ᱟᱵᱚᱣᱟᱜ ᱵᱟᱯᱞᱟ ᱫᱚ ᱵᱟᱞᱟ ᱵᱟᱞᱟ ᱠᱤᱱ ᱦᱟᱯᱟᱞᱟᱦᱟ, ᱱᱩᱭᱤᱡ ᱦᱚᱯᱚᱱ ᱮᱨᱟᱭ ᱮᱢᱮᱭᱟ, ᱱᱩᱭ ᱦᱚᱯᱚᱱ, ᱩᱱᱠᱤᱱ ᱠᱤᱱ ᱦᱟᱯᱟᱞᱟᱦᱟ᱾ ᱟᱨ ᱚᱠᱟ ᱛᱟᱞᱟ ᱨᱮᱠᱤᱱ ᱦᱟᱯᱟᱞᱟᱦᱟ? ᱢᱟᱹᱡᱷᱤ ᱢᱚᱬᱮ ᱦᱚᱲ ᱛᱟᱞᱟ ᱨᱮᱠᱤᱱ ᱦᱟᱯᱟᱞᱟᱦᱟ, ᱚᱱᱟᱛᱮ ᱱᱚᱣᱟ ᱫᱚᱠᱚ ᱢᱮᱛᱟᱜᱼᱟ ᱵᱟᱯᱟᱞᱟ᱾ ᱢᱟᱹᱱ ᱦᱟᱹᱱ ᱮᱱ ᱠᱷᱟᱹᱛᱤᱨ, ᱚᱠᱚᱭᱟᱜ? ᱢᱟᱹᱡᱷᱤᱭᱟᱜ ᱢᱟᱹᱱ ᱦᱟᱹᱱ ᱮᱱ ᱠᱷᱟᱹᱛᱤᱨ ᱚᱱᱟ ᱫᱚ ᱩᱱᱤ ᱫᱚ ᱢᱟᱱᱟᱜ ᱮ ᱠᱚᱠᱚᱭ ᱠᱟᱱᱟ᱾ ᱚᱠᱚᱭ ᱢᱟᱹᱡᱷᱤ? ᱡᱟᱦᱟᱸᱭ ᱢᱟᱹᱡᱷᱤ ᱦᱚᱯᱚᱱ ᱮᱨᱟᱢ ᱤᱛᱩᱫ ᱠᱮᱫᱮ ᱫᱚ, ᱵᱟ ᱚᱨ ᱠᱮᱫᱮ ᱫᱚ, ᱚᱱᱟ ᱨᱤᱧ ᱢᱮᱱ ᱠᱮᱫ, ᱚᱱᱟ ᱛᱮᱜᱮ ᱢᱟᱱᱟ ᱜᱮᱭᱟ ᱢᱮᱱᱛᱮ, ᱚᱱᱮ ᱚᱱᱟ ᱠᱷᱟᱹᱛᱤᱨ ᱛᱮ ᱚᱱᱟ ᱫᱚᱭ ᱠᱚᱠᱚᱭ ᱠᱟᱱᱟ᱾ ᱡᱚᱠᱷᱚᱱ ᱱᱚᱰᱮ ᱢᱟ ᱵᱟᱱᱟᱨ ᱢᱟᱹᱡᱷᱤ ᱠᱤᱱ ᱜᱟᱞᱢᱟᱨᱟᱣ ᱯᱚᱴᱟ ᱠᱟᱛᱮ, ᱚᱨᱟ ᱵᱚᱨᱟ ᱠᱟᱛᱮ ᱠᱚ ᱵᱟᱯᱞᱟᱜ ᱠᱟᱱᱟ, ᱟᱨᱦᱚᱸ ᱚᱠᱟ ᱨᱮᱫᱚ ᱦᱟᱹᱱ ᱮᱱᱟᱭ? ᱚᱠᱟ ᱨᱮᱫᱚ ᱚᱠᱚᱭ ᱢᱟᱹᱡᱷᱤ ᱦᱟᱹᱱ ᱮᱱᱟᱭ? ᱦᱮᱸ ᱪᱮ? ᱱᱚᱰᱮ ᱛᱮᱦᱮᱧ ᱱᱚᱣᱟ ᱪᱤᱨᱜᱟᱹᱞ ᱫᱩᱯᱲᱩᱵ ᱨᱮ ᱢᱟᱹᱱᱟᱱ ᱯᱮᱲᱟ ᱟᱵᱚᱭᱤᱡ ST EC doctor Budhan ᱵᱟᱹᱵᱩ ᱛᱟᱹᱠᱤᱱ, ᱟᱨ ᱥᱟᱶᱛᱮ ᱢᱟᱹᱡᱷᱤ ᱵᱟᱵᱟ, ᱢᱟᱹᱡᱷᱤ ᱟᱭᱳ, ᱟᱨ ᱡᱟᱦᱟᱸ ᱜᱮ ᱱᱟᱦᱟᱜ ᱜᱚᱢᱠᱮ ᱠᱚᱠᱚ ᱫᱩᱲᱩᱵ ᱟᱠᱟᱱ ᱢᱟᱹᱱ ᱢᱟᱹᱪᱤ ᱨᱮ, ᱥᱟᱢᱟᱝ ᱨᱮ ᱟᱭᱳ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱥᱟᱱᱟᱢ ᱠᱚᱜᱮ ᱤᱧᱟᱹᱜ ᱜᱩᱱᱢᱟᱱ ᱡᱚᱲᱛᱤ ᱡᱚᱦᱟᱨ᱾ ᱤᱧᱟᱹᱜ ᱠᱷᱟᱴᱚ ᱩᱯᱨᱩᱢ ᱞᱟᱹᱭ ᱢᱟ ᱱᱟᱦᱟᱜ ᱮᱱᱟᱝ ᱨᱮᱜᱮ ᱠᱚ ᱞᱟᱹᱭ ᱟᱠᱟᱫᱼᱟ᱾ ᱟᱫᱚ ᱩᱱ ᱜᱟᱞᱚᱪᱤᱭᱟᱹ ᱫᱚ ᱱᱟᱦᱟᱜ ᱤᱧ ᱵᱟᱝ ᱠᱟᱱᱟ᱾ ᱢᱮᱱᱠᱷᱟᱱ ᱱᱚᱜᱼᱚ ᱱᱚᱝᱠᱟ ᱠᱚᱨᱮ ᱤᱧ ᱵᱟᱲᱟᱭ ᱠᱟᱜ ᱯᱮ᱾ ᱡᱟᱦᱟᱸᱭ ᱠᱚᱠᱚ ᱫᱟᱬᱟᱱ ᱠᱟᱱᱟ, ᱩᱱᱠᱩ ᱠᱚ ᱵᱟᱰᱟᱭᱟ᱾ ᱤᱧᱤᱧ ᱨᱚᱲ ᱮᱦᱚᱵᱟ, ᱢᱟᱱᱮ ᱪᱮᱛᱟᱱ ᱠᱷᱚᱱᱮ ᱜᱟᱲ ᱜᱷᱩᱲᱟ᱾ ᱟᱫᱚ ᱚᱱᱟ ᱫᱚ ᱡᱟᱦᱟᱸ ᱠᱟᱱ ᱜᱮ, ᱚᱱᱟ ᱫᱚ ᱟᱯᱮ ᱫᱚ ᱞᱟᱹᱜᱤᱫ ᱛᱚ ᱮᱲᱮ ᱮᱯᱲᱮ ᱦᱩᱭᱩᱜᱼᱟ᱾ ᱥᱟᱶᱛᱟ ᱢᱤᱫᱴᱟᱝ ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ᱾ ᱥᱟᱱᱛᱟᱲ ᱥᱟᱶᱛᱟ ᱢᱤᱫᱴᱟᱝ ᱫᱚᱨᱭᱟ ᱠᱟᱱᱟ᱾ ᱟᱨ ᱚᱱᱟ ᱫᱚᱨᱭᱟ ᱰᱷᱤᱯ ᱨᱮ ᱛᱟᱦᱮᱸ ᱠᱟᱛᱮ ᱟᱹᱰᱤ ᱟᱪᱪᱷᱟ ᱩᱰᱤᱡ ᱠᱟᱛᱷᱟ ᱟᱯᱮ ᱠᱚ ᱛᱟᱞᱟᱨᱤᱧ ᱞᱟᱹᱭᱟ᱾ ᱪᱮᱠᱟᱛᱮ ᱚᱱᱮ ᱱᱟᱦᱟᱜ ᱪᱮᱛᱟᱱ ᱠᱷᱚᱱᱮ ᱜᱷᱟᱲ ᱜᱷᱩᱲᱤᱜᱼᱟ, ᱚᱱᱟᱛᱮ ᱠᱚᱢ ᱤᱫᱤᱜᱼᱟ ᱠᱟᱛᱷᱟ᱾ ᱡᱟᱦᱟᱸ ᱜᱮ ᱟᱵᱚ ᱵᱷᱟᱨᱚᱛ ᱫᱤᱥᱚᱢ ᱨᱮ ᱢᱮᱱᱟᱜ ᱠᱚ, ᱟᱹᱰᱤ ᱟᱭᱢᱟ ᱥᱟᱶᱛᱟ ᱢᱮᱱᱟᱜᱼᱟ, ᱢᱟᱱᱮ ᱟᱹᱰᱤ ᱟᱭᱢᱟ ᱡᱟᱹᱛᱤ ᱢᱮᱱᱟᱜ ᱠᱚᱣᱟ, ᱟᱹᱰᱤ ᱟᱭᱢᱟ ᱫᱷᱚᱨᱚᱢᱟᱱ ᱦᱚᱲ ᱢᱮᱱᱟᱜ ᱠᱚᱣᱟ, ᱩᱱᱠᱩ ᱠᱚ ᱢᱩᱫᱽ ᱨᱮ ᱥᱟᱱᱛᱟᱲ ᱥᱟᱶᱛᱟ ᱡᱚᱛᱚ ᱠᱷᱚᱱ ᱥᱚᱨᱮᱥᱟ ᱢᱮᱱᱛᱮ ᱦᱚᱲ ᱠᱚ ᱞᱟᱹᱭᱟ, ᱟᱵᱚ ᱦᱚᱸᱵᱚ ᱟᱸᱡᱚᱢᱟ᱾ ᱪᱤᱠᱟᱹᱛᱮ ᱥᱚᱨᱮᱥᱟ? ᱱᱩᱠᱩᱣᱟᱜ ᱟᱹᱱ ᱟᱹᱨᱤ, ᱱᱩᱠᱩᱣᱟᱜ ᱵᱚᱸᱜᱟ ᱵᱩᱨᱩ, ᱱᱩᱠᱩᱣᱟᱜ ᱮᱱᱮᱡ ᱥᱮᱨᱮᱧ, ᱱᱩᱠᱩᱣᱟᱜ ᱨᱚᱲ, ᱡᱚᱛᱚᱣᱟᱜ ᱡᱩᱫᱟᱹ ᱜᱮᱭᱟ ᱵᱟ ᱟᱞᱟᱜᱽ ᱜᱮᱭᱟ ᱟᱨ ᱟᱹᱰᱤ ᱱᱤᱥᱴᱟᱹ ᱯᱩᱥᱴᱟᱹᱣᱟ ᱢᱮᱱᱛᱮ ᱠᱚ ᱢᱮᱱᱟ᱾ ᱟᱵᱚ ᱦᱚᱸᱵᱚ ᱟᱸᱡᱚᱢᱮᱫ ᱜᱮᱭᱟ, ᱟᱯᱮ ᱦᱚᱸᱯᱮ ᱟᱸᱡᱚᱢᱮᱫ ᱜᱮᱭᱟ, ᱵᱟᱰᱟᱭᱮᱫ ᱜᱮᱭᱟ ᱯᱮ᱾ ᱚᱱᱟᱛᱮ ᱱᱩᱠᱩ ᱡᱟᱹᱛ, ᱮᱴᱟᱜ ᱡᱟᱹᱛ ᱠᱚ ᱡᱟᱦᱟᱸᱭ ᱠᱚᱠᱚ ᱨᱤᱥᱟᱨᱪᱮᱜᱼᱟ, ᱩᱱᱠᱩ ᱟᱵᱚ ᱢᱟᱹᱱ ᱠᱚ ᱮᱢᱟ ᱵᱚᱱᱟ᱾ ᱵᱟᱝᱟ, ᱥᱟᱱᱛᱟᱲᱟᱜ ᱫᱚ ᱟᱹᱰᱤ ᱜᱟᱱ ᱡᱤᱱᱤᱥ ᱛᱟᱠᱚ ᱢᱮᱱᱟᱜᱼᱟ᱾ ᱡᱟᱦᱟᱱᱟᱜ ᱜᱮ, ᱡᱟᱱᱟᱢᱚᱜ ᱠᱷᱚᱱ ᱜᱩᱡᱩᱜ ᱫᱷᱟᱹᱨᱤᱡ ᱡᱚᱛᱚᱣᱟᱜ ᱜᱮ ᱡᱩᱫᱟᱹ ᱜᱮᱭᱟ ᱟᱨ ᱥᱚᱨᱮᱥ ᱜᱮᱭᱟ ᱮᱴᱟᱜ ᱡᱟᱹᱛ ᱠᱚ᱾ ᱟᱫᱚ ᱱᱚᱣᱟ ᱫᱚ ᱩᱲᱤᱭᱟᱹ ᱛᱮ ᱵᱟᱠᱚ ᱢᱮᱱᱟ, ᱫᱩᱨᱚ ᱯᱟᱦᱟᱲᱚ ᱥᱩᱱᱫᱚᱨ ᱫᱮᱠᱷᱟ ᱡᱟᱭ᱾ ᱢᱟᱱᱮ ᱩᱱᱠᱩ ᱫᱚ ᱟᱵᱚ ᱡᱟᱹᱛᱤ ᱥᱟᱶᱛᱟ ᱵᱷᱤᱛᱨᱤ ᱛᱮᱫᱚ ᱵᱟᱠᱚ ᱵᱚᱞᱚ ᱟᱠᱟᱱᱟ, ᱵᱟᱦᱨᱮ ᱠᱷᱚᱱ ᱠᱚ ᱧᱮᱞᱮᱜᱼᱟ, ᱮᱱᱠᱷᱟᱱ ᱫᱚ ᱩᱱᱠᱩ ᱫᱚ ᱪᱚᱨᱚᱠ ᱜᱮᱠᱚ ᱧᱮᱞᱮᱜᱼᱟ᱾ ᱟᱨ ᱟᱵᱚ ᱦᱚᱸᱵᱚ ᱵᱷᱟᱹᱵᱤᱭᱮᱜᱼᱟ, ᱥᱮᱫᱟᱭ ᱠᱷᱚᱱ ᱡᱮᱦᱮᱛᱩ ᱚᱱᱟ ᱵᱩᱨᱩ ᱨᱮᱜᱮ ᱢᱮᱱᱟᱜ ᱵᱚᱱᱟ ᱵᱟ ᱚᱱᱟ ᱪᱟᱹᱞᱤ ᱪᱚᱲᱚᱱ ᱛᱟᱞᱟ ᱨᱮᱜᱮ ᱢᱮᱱᱟᱜ ᱵᱚᱱᱟ, ᱮᱱᱠᱷᱟᱱ ᱫᱚ ᱱᱟᱯᱟᱭ ᱜᱮ ᱢᱮᱱᱛᱮ ᱵᱚ ᱵᱷᱟᱹᱵᱤᱭᱮᱜᱼᱟ᱾ ᱢᱮᱱᱠᱷᱟᱱ ᱡᱩᱫᱤ ᱱᱚᱣᱟ ᱱᱤᱛᱚᱜ ᱵᱮᱥ ᱴᱷᱤᱠ ᱚᱱᱟ ᱥᱩᱨ ᱠᱷᱚᱱ ᱧᱮᱞᱟᱢ, ᱱᱚᱣᱟ ᱡᱟᱹᱛᱤ ᱥᱟᱶᱛᱟ ᱧᱮᱞ ᱜᱮ ᱪᱚᱨᱚᱠ ᱧᱮᱞᱚᱜ ᱠᱟᱱᱟ, ᱵᱷᱤᱛᱨᱟᱹ ᱫᱚ ᱯᱩᱨᱟᱹ ᱫᱷᱟᱫᱽᱨᱟ ᱪᱟᱵᱟ ᱟᱠᱟᱱᱟ᱾ ᱵᱷᱤᱛᱨᱟᱹ ᱫᱚ ᱫᱷᱟᱫᱽᱨᱟ ᱪᱟᱵᱟ ᱟᱠᱟᱱᱟ ᱵᱟ ᱠᱷᱚᱠᱞᱚ ᱪᱟᱵᱟ ᱟᱠᱟᱱᱟ, ᱩᱲᱤᱭᱟᱹ ᱛᱮ, ᱥᱟᱱᱛᱟᱲ ᱛᱮᱠᱚ ᱢᱮᱱᱟ᱾ ᱟᱫᱚ ᱚᱱᱟ ᱠᱚ ᱧᱮᱞ ᱠᱟᱛᱮ ᱜᱮ ᱟᱞᱮ ᱚᱱᱟ ᱴᱚᱴᱷᱟ ᱨᱮ, ᱟᱞᱮ ᱡᱟᱦᱟᱸ ᱮᱞᱟᱠᱟ ᱨᱮ ᱢᱮᱱᱟᱜ ᱞᱮᱭᱟ ᱵᱟ ᱟᱞᱮ ᱟᱱᱫᱚᱯᱩᱨ ᱥᱚᱵ ᱰᱤᱵᱷᱤᱡᱚᱱ, ᱠᱤᱧᱡᱷᱤᱨ ᱡᱤᱞᱟᱹ ᱨᱮᱭᱟᱜ ᱟᱱᱫᱚᱯᱩᱨ ᱥᱚᱵ ᱰᱤᱵᱷᱤᱡᱚᱱ ᱨᱮ ᱱᱚᱜᱼᱚ ᱱᱚᱝᱠᱟ ᱟᱹᱛᱩ ᱟᱹᱛᱩ ᱨᱮ ᱢᱟᱹᱡᱷᱤ ᱟᱠᱷᱲᱟ ᱨᱮᱞᱮ ᱫᱩᱲᱩᱵᱼᱟ᱾ ᱟᱨ ᱚᱱᱟ ᱫᱩᱯᱲᱩᱵ ᱠᱚᱜᱮ ᱱᱚᱜᱼᱚ ᱱᱚᱝᱠᱟ ᱥᱳᱥᱟᱞ ᱢᱤᱰᱤᱭᱟ ᱫᱟᱨᱟᱭ ᱛᱮ ᱫᱤᱥᱚᱢ ᱨᱮᱠᱚ ᱯᱟᱥᱱᱟᱣᱟ᱾ ᱟᱹᱰᱤ ᱦᱚᱲ ᱠᱚ ᱵᱷᱟᱹᱵᱤᱭᱟ, ᱟᱠᱚ ᱜᱮᱠᱚ ᱯᱟᱥᱱᱟᱣᱮᱜᱼᱟ, ᱧᱮᱞ ᱚᱪᱚᱜ ᱠᱟᱱᱟ ᱠᱚ᱾ ᱟᱯᱱᱟᱨᱟᱜ ᱫᱚ ᱚᱱᱠᱟᱱᱟᱜ ᱩᱭᱦᱟᱹᱨ ᱦᱚᱸ ᱵᱟᱹᱱᱩᱜ ᱟᱱᱟ, ᱡᱮᱦᱮᱛᱩ ᱟᱯᱱᱟᱨ ᱱᱟᱞᱦᱟ ᱦᱚᱲ ᱠᱟᱱᱟᱢ, ᱥᱚᱦᱚᱨ ᱵᱟᱡᱟᱨ ᱨᱮᱱ ᱱᱟᱞᱦᱟ᱾ ᱮᱱᱛᱮ ᱨᱮᱦᱚᱸ ᱱᱚᱜᱼᱚ ᱱᱚᱝᱠᱟ ᱡᱮᱛᱮ ᱵᱮᱲᱮ ᱟᱹᱛᱩ ᱫᱤᱥᱚᱢ ᱨᱮᱠᱚ ᱫᱩᱲᱩᱵᱼᱟ ᱢᱟᱹᱡᱷᱤ ᱠᱚ, ᱟᱠᱚᱨᱮᱱ ᱦᱚᱱ ᱦᱚᱯᱚᱱ ᱠᱚ, ᱟᱫᱚ ᱠᱚ ᱦᱚᱦᱚ ᱟᱵᱚᱣᱟ, "ᱢᱟ ᱵᱟᱨ ᱯᱮ ᱯᱚᱫ ᱱᱩᱠᱩ ᱦᱚᱲ ᱠᱚ ᱛᱟᱞᱟᱨᱮ ᱠᱟᱹᱴᱤᱡ ᱠᱟᱛᱷᱟ ᱫᱚᱦᱚ ᱧᱚᱜ ᱯᱮ᱾" ᱟᱫᱚ ᱚᱱᱮ ᱩᱱᱟᱹᱜ ᱰᱷᱮᱨ ᱠᱟᱛᱷᱟ ᱱᱚᱰᱮ ᱠᱷᱟᱴᱚ ᱢᱟᱪᱷᱟᱛᱮ ᱵᱟᱭ ᱫᱚᱲᱚᱢᱚᱜᱼᱟ᱾ ᱡᱚᱛᱚᱣᱟᱜ ᱜᱮ ᱡᱟᱱᱟᱢᱚᱜ ᱠᱷᱚᱱ ᱜᱩᱡᱩᱜ ᱫᱷᱟᱹᱨᱤᱡ ᱡᱟᱦᱟᱸ ᱵᱚ ᱠᱟᱹᱢᱤ ᱠᱟᱱ ᱫᱚ, ᱡᱚᱛᱚ ᱜᱮ ᱱᱤᱛᱚᱜ ᱫᱚ ᱥᱟᱞᱜᱚ ᱵᱟᱴᱚ ᱪᱟᱵᱟ ᱟᱠᱟᱱᱟ᱾ ᱥᱟᱞᱜᱚ ᱵᱟᱴᱚ ᱟᱠᱟᱱᱟ ᱪᱮ ᱵᱟᱝᱟ? ᱱᱚᱣᱟ ᱪᱮᱫᱟᱜ ᱦᱩᱭᱩᱜ ᱠᱟᱱᱟ, ᱱᱚᱜᱼᱚ ᱱᱚᱣᱟ ᱱᱟᱦᱟᱜ ᱠᱟᱹᱴᱤᱡ ᱵᱚ ᱵᱟᱰᱟᱭᱟ᱾ ᱱᱚᱣᱟ ᱥᱟᱞᱜᱚ ᱵᱟᱴᱚ ᱫᱚ ᱱᱚᱣᱟ ᱠᱷᱟᱹᱛᱤᱨ ᱦᱩᱭᱩᱜ ᱠᱟᱱᱟ, ᱟᱵᱚ ᱵᱷᱤᱛᱨᱤ ᱨᱮ ᱟᱨ ᱫᱩᱯᱲᱩᱵ ᱫᱚ ᱵᱟᱭ ᱦᱩᱭᱩᱜ ᱠᱟᱱᱟ᱾ ᱡᱟᱦᱟᱸ ᱵᱚ ᱠᱟᱹᱢᱤ ᱠᱮᱫ ᱫᱚ, ᱚᱱᱟ ᱠᱟᱹᱢᱤ ᱛᱟᱭᱚᱢ ᱛᱤᱱᱟᱹᱜ ᱵᱚ ᱜᱟᱱ ᱠᱮᱜᱼᱟ, ᱛᱤᱱᱟᱹᱜ ᱵᱟᱵᱚ ᱜᱟᱱ ᱞᱮᱜᱼᱟ, ᱟᱨ ᱡᱩᱫᱤ ᱵᱟᱵᱚ ᱜᱟᱱ ᱟᱠᱟᱫ ᱠᱷᱟᱱ ᱪᱮᱫ ᱞᱮᱠᱟᱛᱮ ᱠᱷᱟᱱ ᱱᱟᱯᱟᱭ ᱦᱩᱭ ᱫᱟᱲᱮᱭᱟᱜᱼᱟ, ᱵᱟ ᱜᱟᱱ ᱟᱠᱟᱫ ᱠᱷᱟᱱ ᱟᱨᱦᱚᱸ ᱪᱮᱫ ᱞᱮᱠᱟᱨᱮ ᱥᱚᱨᱮᱥ ᱦᱩᱭ ᱫᱟᱲᱮᱭᱟᱜᱼᱟ, ᱱᱚᱝᱠᱟᱱᱟᱜ ᱛᱩᱞᱟᱹᱡᱚᱠᱷᱟ ᱟᱵᱚ ᱛᱟᱞᱟᱨᱮ ᱵᱟᱝ ᱦᱩᱭᱩᱜ ᱠᱟᱱᱟ᱾ ᱦᱩᱭᱩᱜ ᱠᱟᱱᱟ, ᱡᱟᱦᱟᱱᱟᱜ ᱵᱚ ᱠᱟᱹᱢᱤ ᱠᱮᱜᱼᱟ, ᱠᱟᱹᱢᱤ ᱜᱤᱰᱤ ᱠᱟᱫᱼᱟ ᱵᱚ, ᱯᱟᱨᱚᱢᱮᱱᱟ, ᱚᱱᱟ ᱫᱚ ᱟᱵᱚ ᱯᱟᱨᱚᱢ ᱠᱟᱜᱼᱟ᱾ ᱟᱨ ᱫᱚᱦᱲᱟ ᱡᱮᱢᱚᱱ ᱱᱚᱣᱟ ᱫᱚᱵᱚ ᱥᱚᱡᱷᱮᱭᱟ, ᱱᱚᱝᱠᱟᱱᱟᱜ ᱠᱟᱛᱷᱟ ᱫᱚ ᱚᱠᱟ ᱟᱹᱛᱩ ᱨᱮᱦᱚᱸ ᱯᱟᱞᱮ ᱵᱟᱵᱚ ᱫᱩᱲᱩᱵ ᱠᱟᱱᱟ᱾ ᱚᱱᱟᱛᱮ ᱛᱮᱦᱮᱧ ᱫᱚ ᱱᱚᱣᱟ ᱥᱟᱶᱛᱟ ᱨᱮᱭᱟᱜ ᱡᱟᱦᱟᱸ ᱟᱹᱱᱟᱹᱨᱤ ᱠᱚ ᱵᱟ ᱡᱟᱦᱟᱸ ᱛᱤᱱᱟᱹᱜ ᱛᱟᱵᱚ ᱡᱤᱱᱤᱥ ᱢᱮᱱᱟᱜ ᱫᱚ ᱡᱚᱛᱚ ᱜᱟᱹᱭᱞᱩ ᱥᱟᱹᱭᱞᱩ ᱪᱟᱵᱟ ᱟᱠᱟᱱᱟ᱾ ᱢᱤᱫᱴᱟᱝ ᱠᱷᱟᱴᱚ ᱠᱷᱟᱴᱚ ᱠᱟᱛᱷᱟ ᱵᱚ ᱞᱟᱹᱭᱟ, ᱥᱟᱶᱛᱟ ᱨᱮᱫᱚ ᱯᱮᱭᱟ ᱠᱟᱛᱷᱟ ᱢᱮᱱᱟᱜᱼᱟ, ᱡᱟᱱᱟᱢᱚᱜ, ᱥᱟᱶᱛᱮ ᱱᱮ ᱱᱤᱱᱟᱹᱜ ᱜᱮ ᱱᱟᱦᱟᱜ ᱛᱟᱵᱚ ᱟᱵᱚ ᱥᱟᱶᱛᱟ ᱢᱮᱱᱟᱜᱼᱟ᱾ ᱟᱫᱚ ᱡᱩᱜᱽ ᱨᱮᱫᱚ ᱤᱱᱟᱹᱜ ᱛᱮᱫᱚ ᱵᱟᱭ ᱜᱟᱱᱟ᱾ ᱱᱤᱛᱚᱝᱟᱜ ᱡᱩᱜᱽ ᱨᱮᱫᱚ ᱤᱱᱟᱹᱜ ᱛᱮᱫᱚ ᱥᱟᱶᱛᱟ ᱵᱟᱭ ᱥᱟᱢᱴᱟᱜᱼᱟ᱾ ᱱᱤᱛᱚᱝᱟᱜ ᱫᱚ ᱪᱮᱫ ᱡᱩᱜᱽ ᱠᱟᱱᱟ? ᱚᱞᱚᱜ ᱯᱟᱲᱦᱟᱣ ᱡᱩᱜᱽ ᱠᱟᱱᱟ᱾ ᱮᱱᱟᱝ ᱨᱮᱜᱮ ᱥᱟᱨ ᱛᱤᱠᱤᱱ ᱠᱤᱱ ᱢᱮᱱ ᱠᱮᱜᱼᱟ, ᱚᱞᱚᱜ ᱯᱟᱲᱦᱟᱣ ᱛᱮ ᱞᱟᱦᱟᱛᱮ ᱦᱩᱭᱩᱜᱼᱟ᱾ ᱱᱤᱢᱩ ᱥᱟᱨ ᱛᱤᱠᱤᱱ ᱠᱤᱱ ᱢᱮᱱ ᱠᱮᱜᱼᱟ, ᱥᱚᱝᱵᱤᱫᱷᱟᱱ ᱠᱟᱛᱷᱟ ᱦᱚᱸ ᱫᱤᱥᱚᱢ ᱡᱮᱦᱮᱛᱩ ᱪᱟᱹᱞᱩᱜ ᱠᱟᱱᱟ, ᱚᱱᱟ ᱠᱚᱦᱚᱸ ᱵᱟᱰᱟᱭ ᱛᱮ ᱦᱩᱭᱩᱜᱼᱟ᱾ ᱚᱱᱟ ᱵᱟᱨᱮᱛᱮ ᱫᱩᱲᱩᱵ ᱛᱮᱦᱚᱸ ᱞᱟᱹᱠᱛᱤ ᱢᱮᱱᱟᱜᱼᱟ᱾ ᱟᱫᱚ ᱠᱷᱟᱴᱚ ᱠᱟᱛᱷᱟ ᱫᱚ ᱱᱚᱣᱟ ᱠᱟᱱᱟ, ᱩᱱᱫᱤᱱ ᱡᱟᱦᱟᱸ ᱛᱟᱵᱚ ᱪᱷᱩᱛ ᱪᱷᱟᱹᱴᱭᱟᱹᱨ ᱛᱟᱵᱚ ᱦᱩᱭᱩᱜ ᱠᱟᱱ ᱛᱟᱦᱮᱸᱫ, ᱛᱮᱦᱮᱧ ᱚᱱᱠᱟ ᱜᱮ ᱦᱩᱭᱩᱜ ᱠᱟᱱᱟ ᱪᱮ ᱠᱟᱹᱴᱤᱡ ᱟᱞᱟᱫᱟ ᱦᱩᱭᱩᱜ ᱠᱟᱱᱟ? ᱟᱯᱮ ᱡᱮᱦᱮᱛᱩ ᱟᱵᱚ ᱠᱮᱣᱡᱷᱳᱨ ᱠᱷᱚᱱ ᱵᱚ ᱦᱮᱡ ᱟᱠᱟᱱᱟ, ᱠᱟᱹᱴᱤᱡ ᱴᱚᱴᱷᱟ ᱴᱚᱴᱷᱟ ᱠᱟᱹᱴᱤᱡ ᱱᱟᱥᱮᱱᱟᱜ ᱰᱤᱯᱷᱚᱨ ᱜᱮ ᱛᱟᱦᱮᱱᱟ, ᱮᱱᱛᱮ ᱨᱮᱦᱚᱸ ᱤᱧᱤᱧ ᱠᱷᱚᱡᱚᱜᱼᱟ, ᱟᱯᱮ ᱴᱚᱴᱷᱟ ᱨᱮ ᱡᱟᱦᱟᱸ ᱞᱮᱠᱟ ᱢᱟᱲᱟᱝ ᱛᱟᱦᱮᱸ ᱠᱟᱱᱟ ᱚᱱᱠᱟ ᱜᱮ ᱢᱮᱱᱟᱜᱼᱟ ᱪᱮ ᱵᱚᱫᱚᱞ ᱧᱚᱜ ᱟᱠᱟᱱᱟ? ᱚᱱᱠᱟ ᱜᱮ ᱢᱮᱱᱟᱜᱼᱟ ᱛᱚ? ᱮᱱᱠᱷᱟᱱ ᱱᱟᱯᱟᱭ ᱠᱟᱛᱷᱟ ᱠᱟᱱ ᱜᱮᱭᱟ᱾ ᱪᱮᱫᱟᱜ ᱱᱚᱣᱟ ᱠᱟᱛᱷᱟᱧ ᱢᱮᱱᱮᱜᱼᱟ? ᱟᱹᱛᱩ ᱨᱮᱭᱟᱜ ᱱᱚᱜᱼᱚ ᱱᱚᱝᱠᱟ ᱱᱟᱦᱟᱜ ᱨᱟᱭ ᱢᱮᱱᱟᱜᱼᱟ ᱟᱞᱮ ᱥᱮᱫᱟᱜ, ᱡᱮ 7 ᱢᱟᱦᱟ ᱨᱮ ᱯᱟᱹᱦᱤᱞ ᱫᱚᱠᱚ ᱪᱷᱟᱹᱴᱭᱟᱹᱨᱚᱜ ᱛᱟᱦᱮᱸᱫ᱾ ᱱᱤᱛᱚᱜ ᱡᱮᱦᱮᱛᱩ ᱡᱩᱜᱽ ᱵᱚᱫᱚᱞ ᱟᱠᱟᱱᱟ, ᱪᱷᱩᱛ ᱫᱚ ᱚᱠᱟᱨᱮ ᱦᱩᱭᱩᱜ ᱠᱟᱱᱟ? ᱰᱟᱠᱛᱚᱨ ᱠᱷᱟᱱᱟ ᱨᱮ᱾ ᱰᱟᱠᱛᱚᱨ ᱠᱷᱟᱱᱟ ᱨᱮ ᱦᱩᱭᱩᱜ ᱠᱟᱱᱟ ᱪᱮ? ᱮᱱᱠᱷᱟᱱ ᱛᱮᱦᱮᱧ ᱫᱚ ᱚᱱᱟ ᱡᱟᱦᱟᱸᱭ ᱫᱟᱜ ᱫᱩᱞ ᱵᱩᱰᱷᱤ ᱵᱚ ᱢᱮᱱᱮᱫ ᱫᱚ, ᱞᱤᱯᱤ ᱵᱩᱰᱷᱤ ᱫᱚ ᱵᱟᱹᱱᱩᱜ ᱠᱚᱣᱟ ᱱᱟᱦᱟᱜ᱾ ᱚᱠᱟᱨᱮ ᱢᱮᱱᱟᱜ ᱠᱚᱣᱟ? ᱦᱟᱸᱰᱮ ᱰᱟᱠᱛᱚᱨ ᱠᱷᱟᱱᱟ ᱨᱮ᱾ ᱛᱚ ᱚᱸᱰᱮ ᱠᱷᱚᱱ ᱡᱚᱠᱷᱚᱱ ᱦᱤᱡᱩᱜ ᱵᱤᱞᱚᱢ ᱦᱩᱭᱩᱜ ᱠᱟᱱᱟ ᱢᱤᱫ ᱫᱤᱱ ᱵᱟᱨᱥᱤᱧ, ᱮᱱᱠᱷᱟᱱ ᱫᱚ ᱚᱱᱟ 7 ᱫᱤᱱ ᱡᱟᱭᱜᱟ ᱨᱮ ᱦᱚᱭᱛᱳ 9 ᱫᱤᱱ ᱦᱩᱭ ᱫᱟᱲᱮᱭᱟᱜ ᱠᱟᱱᱟ, ᱵᱟᱠᱷᱟᱱ 11 ᱫᱤᱱ ᱦᱩᱭᱩᱜ ᱠᱟᱱᱟ᱾ ᱢᱮᱱᱠᱷᱟᱱ ᱢᱤᱫᱴᱟᱹᱜ ᱟᱹᱛᱩ ᱨᱮᱫᱚ ᱢᱤᱫᱴᱟᱹᱜ ᱱᱤᱭᱚᱢ ᱞᱟᱹᱠᱛᱤᱜ ᱠᱟᱱᱟ, ᱪᱮ ᱵᱟᱝᱟ? ᱢᱟᱥᱮ ᱞᱟᱹᱭ ᱯᱮ᱾ 9 ᱫᱤᱱ ᱠᱷᱟᱱ 9 ᱫᱤᱱ, 11 ᱫᱤᱱ ᱠᱷᱟᱱ 11 ᱫᱤᱱ᱾ ᱚᱱᱟ ᱠᱤ ᱚᱞ ᱛᱚᱞ ᱠᱟᱛᱮ ᱢᱮᱱᱟᱜᱼᱟ ᱟᱹᱛᱩ ᱨᱮ? ᱱᱩᱭ ᱦᱚᱲ ᱞᱟᱹᱜᱤᱫ ᱛᱮᱫᱚ ᱚᱱᱟᱜᱮ 11 ᱫᱤᱱ, ᱟᱨ ᱤᱧ ᱞᱟᱹᱜᱤᱫ ᱵᱟ ᱟᱞᱮ ᱞᱮᱠᱟ ᱡᱟᱦᱟᱸᱭ ᱠᱚᱠᱚ ᱪᱟᱹᱠᱨᱤ ᱠᱟᱱ ᱦᱚᱲ ᱞᱟᱹᱜᱤᱫ ᱛᱮᱫᱚ ᱚᱱᱟᱜᱮ 1 ᱥᱮᱨᱢᱟ, ᱵᱟᱝᱠᱷᱟᱱ ᱫᱚ ᱚᱠᱚᱭ ᱢᱮᱱ ᱠᱮᱜᱼᱟ, 10 ᱵᱚᱨᱥᱚ ᱯᱚᱨᱮ ᱞᱮ ᱦᱤᱡᱩᱜᱼᱟ ᱪᱟᱹᱠᱨᱤ ᱠᱷᱚᱱ, ᱢᱟᱭᱟ ᱵᱟᱹᱵᱩ ᱱᱩᱭ ᱵᱚ ᱪᱷᱟᱹᱴᱭᱟᱹᱨᱮᱭᱟ᱾ ᱦᱩᱭᱩᱜ ᱠᱟᱱᱟ ᱪᱮ ᱵᱟᱝᱟ? ᱪᱮᱫᱟᱜ? ᱢᱤᱫᱴᱮᱡ ᱥᱟᱶᱛᱟ ᱨᱮᱭᱟᱜ, ᱢᱤᱫᱴᱮᱡ ᱡᱟᱹᱛᱤ ᱨᱮᱭᱟᱜ ᱱᱚᱝᱠᱟ ᱪᱮᱫᱟᱜ? ᱟᱯᱮ ᱯᱮ ᱧᱮᱞ ᱟᱠᱟᱫ ᱮᱴᱟᱜ ᱡᱟᱹᱛᱤ ᱠᱚ, ᱡᱟᱦᱟᱸᱭ ᱠᱚ ᱟᱵᱚ ᱥᱟᱢᱟᱝ ᱨᱮ ᱢᱮᱱᱟᱜ ᱠᱚᱫᱚ ᱮᱴᱟᱜ ᱡᱟᱹᱛᱤ ᱠᱚ, ᱩᱱᱠᱩᱣᱟᱜ ᱥᱟᱶᱛᱟ ᱵᱟᱹᱱᱩᱜᱼᱟ, ᱩᱱᱠᱩ ᱨᱮᱱ ᱢᱚᱬᱮ ᱢᱟᱯᱟᱧᱡᱤ ᱵᱟᱹᱱᱩᱜ ᱠᱚᱣᱟ, ᱮᱱᱛᱮ ᱨᱮᱦᱚᱸ ᱩᱱᱠᱩ ᱫᱚ ᱡᱟᱱᱟᱢᱚᱜ ᱟᱭ ᱚᱠᱟ ᱦᱤᱞᱳᱜ, ᱤᱱᱟᱹ ᱦᱤᱞᱳᱜ ᱢᱟᱱᱮ ᱪᱷᱩᱛ ᱢᱟ ᱯᱷᱮᱲᱟᱣ ᱮᱱᱟ, 21 ᱫᱤᱱ ᱨᱮᱫᱚ ᱠᱚ 21ᱟᱜ ᱜᱮᱭᱟ᱾ ᱱᱚᱣᱟ ᱨᱮ ᱚᱞᱚᱢ ᱵᱤᱞᱚᱢ ᱵᱟᱹᱱᱩᱜ ᱟᱱᱟ᱾ ᱪᱟᱹᱠᱨᱤᱡ ᱦᱩᱭᱮᱱᱮ, ᱨᱮᱸᱜᱮᱡ ᱦᱚᱲᱮ ᱦᱩᱭᱮᱱᱮ, ᱱᱟᱞᱦᱟ ᱦᱚᱲᱮ ᱦᱩᱭᱮᱱᱮ, ᱦᱩᱭᱩᱜ ᱠᱟᱱᱟ ᱪᱮ ᱵᱟᱝᱟ? ᱡᱩᱫᱤ ᱩᱱᱠᱩᱣᱟᱜ ᱦᱩᱭ ᱫᱟᱲᱮᱭᱟᱜ ᱠᱟᱱᱟ, ᱟᱵᱚ ᱥᱟᱶᱛᱟ ᱨᱮᱭᱟᱜ ᱪᱮᱫᱟᱜ ᱢᱤᱫ ᱡᱩᱢᱤᱫ ᱛᱮ ᱵᱟᱭ ᱦᱩᱭ ᱫᱟᱲᱮᱭᱟᱜᱼᱟ? ᱦᱩᱭ ᱫᱟᱲᱮᱭᱟᱜᱼᱟ ᱪᱮ ᱵᱟᱝᱟ ᱞᱟᱹᱭ ᱯᱮ? ᱤᱠᱷᱟᱹᱱ ᱱᱚᱣᱟ ᱵᱟᱨᱮᱛᱮ ᱛᱤᱥ ᱦᱚᱸ ᱟᱵᱚ ᱵᱟᱵᱚ ᱫᱩᱲᱩᱵ ᱟᱠᱟᱱᱟ᱾ ᱟᱨ ᱚᱞ ᱛᱚᱞ ᱠᱟᱛᱮ ᱡᱟᱦᱟᱸ ᱨᱮᱡᱤᱥᱴᱚᱨ ᱠᱟᱛᱷᱟ ᱠᱤᱱ ᱢᱮᱱ ᱠᱮᱫ ᱫᱚ ᱵᱟᱵᱚ ᱫᱚᱦᱚ ᱟᱠᱟᱫ᱾ ᱡᱩᱫᱤ ᱚᱱᱟ ᱵᱚ ᱫᱚᱦᱚᱭᱟ ᱪᱮ, ᱟᱵᱚ ᱜᱚᱡ ᱠᱟᱛᱮ ᱨᱮᱦᱚᱸ ᱜᱤᱫᱽᱨᱟᱹ ᱠᱚ ᱚᱱᱟ ᱩᱞᱴᱟᱹᱣ ᱧᱟᱢᱟ ᱠᱚ, ᱟᱵᱚ ᱴᱚᱞᱟ ᱨᱮᱫᱚ 11 ᱫᱤᱱ ᱨᱮᱵᱚ ᱪᱷᱟᱹᱴᱭᱟᱹᱨᱚᱜᱼᱟ, ᱵᱟᱠᱷᱟᱱ ᱛᱤᱱᱟᱹᱜ ᱱᱟᱦᱟᱜ ᱯᱮ ᱚᱞ ᱟᱠᱟᱫ ᱚᱱᱟ ᱜᱮ ᱪᱟᱹᱞᱩᱜᱼᱟ᱾ ᱪᱟᱹᱠᱨᱤᱭᱟᱹ ᱞᱟᱹᱜᱤᱫ ᱫᱚ ᱵᱷᱮᱜᱟᱨ ᱫᱚ ᱵᱟᱝᱜᱮ᱾ ᱟᱫᱚ ᱛᱮᱦᱮᱧ ᱫᱚ ᱡᱟᱦᱟᱸᱭ ᱠᱚᱵᱚ ᱥᱮᱪᱮᱫ ᱵᱚ ᱫᱚᱥᱚᱜ ᱠᱟᱱ ᱫᱚ, ᱩᱱᱠᱩ ᱫᱚ ᱥᱮᱭᱟᱱ ᱮᱱᱟ᱾ ᱡᱟᱦᱟᱸᱭ ᱵᱚ ᱥᱮᱪᱮᱫ ᱵᱚ ᱫᱚᱥᱚᱜ ᱠᱟᱱᱟ, ᱟᱵᱚ ᱫᱚᱵᱚ ᱢᱮᱱᱟ ᱞᱟᱦᱟᱭᱮᱱᱟ ᱠᱚ, ᱩᱱᱠᱩ ᱫᱚᱠᱚ ᱥᱟᱦᱟᱭᱮᱱᱟ, ᱥᱟᱶᱛᱟ ᱠᱷᱚᱱ ᱠᱚ ᱥᱟᱦᱟᱭᱮᱱᱟ, ᱥᱟᱶᱛᱟ ᱫᱚᱠᱚ ᱫᱟᱹᱲ ᱵᱟᱹᱜᱤ ᱦᱚᱴᱚᱣᱟᱫᱟ᱾ ᱚᱱᱟᱛᱮ ᱛᱮᱦᱮᱧ ᱡᱩᱫᱤ ᱴᱚᱞᱟ ᱨᱮ ᱱᱚᱣᱟ ᱚᱞ ᱛᱚᱞ ᱛᱮ ᱛᱟᱦᱮᱱᱟ, ᱩᱱᱤ ᱵᱚᱦᱲᱮᱜᱼᱟᱭ ᱡᱮ ᱤᱧ ᱱᱤᱱᱟᱹᱜ ᱫᱤᱱ ᱛᱮᱫᱚ ᱴᱚᱞᱟ ᱥᱮᱴᱮᱨ ᱠᱟᱛᱮ ᱪᱷᱟᱹᱴᱭᱟᱹᱨ ᱠᱟᱹᱢᱤ ᱫᱩᱧ ᱪᱟᱵᱟ ᱠᱟᱜᱼᱟ᱾ ᱡᱩᱫᱤ ᱵᱟᱭ ᱚᱞ ᱛᱚᱞᱚᱜᱼᱟ, ᱱᱚᱜᱼᱚ ᱱᱚᱝᱠᱟ ᱜᱮ ᱰᱷᱤᱞᱟᱹ ᱥᱤᱞᱟᱹ ᱠᱟᱛᱮ ᱜᱮ ᱯᱟᱨᱚᱢᱚᱜᱼᱟ᱾ ᱵᱩᱡᱷᱟᱹᱣ ᱠᱮᱜᱼᱟ ᱯᱮ ᱪᱷᱟᱹᱴᱭᱟᱹᱨ ᱠᱟᱛᱷᱟ? ᱵᱟᱯᱞᱟ ᱠᱟᱛᱷᱟ ᱠᱟᱹᱴᱤᱡ ᱠᱷᱟᱴᱚ ᱠᱷᱟᱴᱚ ᱜᱮᱵᱚ ᱜᱟᱞᱢᱟᱨᱟᱜᱼᱟ᱾ ᱟᱨ ᱛᱮᱦᱮᱧ ᱪᱮᱫ ᱪᱮᱠᱟᱜ ᱠᱟᱱᱟ, ᱚᱱᱟ ᱪᱷᱟᱹᱴᱭᱟᱹᱨ ᱦᱚᱸ ᱟᱵᱚ ᱵᱤᱞᱚᱢᱚᱜ ᱨᱮᱭᱟᱜ ᱫᱚ ᱪᱮᱫ ᱢᱟᱱᱮ ᱢᱮᱱᱟᱜᱼᱟ? ᱧᱮᱞ ᱚᱪᱚᱜ᱾ ᱪᱮᱫ ᱤᱧ ᱢᱮᱱ ᱠᱮᱜᱼᱟ? ᱧᱮᱞ ᱚᱪᱚᱜ, ᱧᱮᱞ ᱚᱪᱚᱜ ᱵᱚ ᱵᱟᱹᱜᱤ ᱢᱟ᱾ ᱟᱵᱚ ᱫᱚ ᱠᱟᱹᱢᱤ ᱫᱚ ᱠᱚᱢ, ᱧᱮᱞ ᱚᱪᱚᱜ ᱵᱤᱥᱛᱤ᱾ ᱚᱱᱮ ᱡᱟᱦᱟᱸ ᱥᱳᱥᱟᱞ ᱢᱤᱰᱤᱭᱟ ᱠᱚᱨᱮ ᱦᱩᱭᱮᱱ, ᱮᱱᱮᱡ ᱥᱮᱨᱮᱧ ᱠᱚ ᱦᱩᱭᱮᱱ, ᱡᱟᱦᱟᱱᱟᱜ ᱜᱮ ᱦᱩᱭᱮᱱ, ᱚᱱᱟ ᱧᱮᱞ ᱚᱪᱚᱜ, ᱚᱨᱛᱷᱟᱛ ᱟᱞᱮ ᱫᱚᱞᱮ ᱠᱤᱥᱟᱹᱬᱟ, ᱦᱟᱯᱮ ᱞᱮ ᱠᱟᱹᱢᱤ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱪᱮ ᱵᱟᱝᱟ? ᱚᱞ ᱛᱚᱞ ᱛᱮ ᱡᱩᱫᱤ ᱯᱮ ᱫᱚᱦᱚᱭᱟ, ᱮᱱᱠᱷᱟᱱ ᱡᱚᱛᱚ ᱦᱚᱲ ᱞᱟᱹᱜᱤᱫ ᱜᱮ ᱥᱚᱢᱟᱱᱚᱜᱼᱟ᱾ ᱱᱚᱣᱟ ᱦᱩᱭᱩᱜ ᱠᱟᱱᱟ ᱫᱚᱥᱟᱨ᱾ ᱱᱤᱛᱚᱜ ᱵᱟᱯᱞᱟ ᱠᱟᱛᱷᱟ ᱚᱱᱠᱟ ᱜᱮ ᱜᱟᱞᱢᱟᱨᱟᱜᱼᱟ᱾ ᱵᱟᱯᱞᱟ ᱠᱚ ᱛᱟᱵᱚ ᱟᱹᱰᱤ ᱟᱢᱫᱟ ᱜᱟ ᱵᱟᱯᱞᱟ ᱢᱮᱱᱟᱜᱼᱟ, ᱢᱟᱱᱮ ᱞᱮᱠᱷᱟ ᱦᱚᱸ ᱵᱟᱢ ᱪᱟᱵᱟ ᱫᱟᱲᱮᱭᱟᱜᱼᱟ, ᱩᱱᱟᱹᱜ ᱰᱷᱮᱨ ᱠᱚ ᱞᱟᱹᱭᱟ᱾ ᱟᱫᱚ ᱮᱱᱛᱮ ᱨᱮᱦᱚᱸ ᱛᱤᱱᱟᱹᱜ ᱵᱟᱯᱞᱟ ᱱᱤᱛᱚᱜ ᱪᱚᱞᱚᱛ ᱢᱮᱱᱟᱜᱼᱟ ᱢᱮᱱ ᱯᱮᱥᱮ? ᱵᱟᱯᱞᱟ ᱢᱟ 15 ᱜᱚᱴᱟᱝ ᱜᱟᱱ ᱦᱟᱸᱜ ᱢᱮᱱᱟᱜᱼᱟ᱾ ᱟᱵᱚ ᱢᱤᱫᱴᱟᱝ ᱫᱩᱣᱟᱹᱨ ᱤᱛᱩᱫ ᱥᱤᱸᱫᱩᱨ ᱠᱚ ᱢᱮᱱᱮᱜᱼᱟ ᱪᱮ, ᱟᱨ ᱢᱤᱫᱴᱟᱝ ᱥᱟᱸᱜᱮ ᱵᱟᱹᱨᱭᱟᱹᱛ ᱠᱚ ᱢᱮᱱᱮᱜᱼᱟ, ᱦᱟᱲᱟᱢ ᱵᱟᱹᱨᱭᱟᱹᱛ ᱠᱚ ᱢᱮᱱᱮᱜᱼᱟ, ᱟᱨ ᱜᱩᱲᱫᱟᱹᱣ ᱧᱟᱯᱟᱢ ᱠᱚᱠᱚ ᱢᱮᱱᱮᱜᱼᱟ᱾ ᱱᱤᱝᱠᱟᱹᱱᱟᱜ ᱵᱟᱯᱞᱟ ᱜᱮᱛᱚ ᱢᱮᱱᱟᱜᱼᱟ, ᱦᱮᱸ? ᱪᱮ ᱯᱟᱪᱷᱮ ᱚᱨ ᱤᱛᱩᱫ ᱠᱚᱦᱚᱸ ᱵᱟᱯᱞᱟ ᱯᱮ ᱢᱮᱱᱮᱜᱼᱟ? ᱦᱮᱸ? ᱦᱩᱭᱩᱜ ᱠᱟᱱ ᱜᱮᱭᱟ ᱛᱚ᱾ ᱢᱮᱱᱠᱷᱟᱱ ᱛᱮᱦᱮᱧᱟᱜ ᱡᱟᱦᱟᱸ ᱥᱤᱠᱠᱷᱤᱛ ᱡᱩᱜᱽ ᱨᱮ, ᱚᱱᱟ ᱫᱚ ᱵᱟᱹᱜᱤ ᱛᱮ ᱦᱩᱭᱩᱜᱼᱟ᱾ ᱪᱮᱫ ᱤᱧ ᱢᱮᱱ ᱠᱮᱜᱼᱟ? ᱚᱱᱟ ᱡᱟᱦᱟᱸ ᱥᱮᱫᱟᱭ ᱫᱟᱹᱭᱠᱟᱹ ᱠᱟᱛᱮ, ᱚᱱᱟ ᱠᱷᱟᱹᱛᱤᱨ ᱛᱮ ᱵᱟᱹᱜᱤ ᱛᱮ ᱦᱩᱭᱩᱜᱼᱟ ᱡᱮ ᱚᱱᱮ ᱡᱟᱦᱟᱸᱭ ᱤᱛᱩᱫ ᱠᱮᱫᱮ ᱫᱚᱭ, ᱥᱤᱸᱫᱩᱨ ᱠᱮᱫᱮ ᱫᱚ, ᱚᱸᱰᱮ ᱫᱚ ᱚᱠᱟ ᱯᱟᱥᱴᱟ ᱨᱤᱱ ᱢᱟᱹᱡᱷᱤ ᱢᱚᱬᱮ ᱦᱚᱲ ᱠᱚ ᱫᱩᱲᱩᱵ ᱞᱮᱱ ᱛᱟᱦᱮᱸᱫ? ᱡᱩᱫᱤ ᱟᱵᱚᱣᱟᱜ ᱵᱟᱯᱞᱟ ᱫᱚ ᱵᱟᱞᱟ ᱵᱟᱞᱟ ᱠᱤᱱ ᱦᱟᱯᱟᱞᱟᱦᱟ, ᱱᱩᱭᱤᱡ ᱦᱚᱯᱚᱱ ᱮᱨᱟᱭ ᱮᱢᱮᱭᱟ, ᱱᱩᱭᱤᱡ ᱦᱚᱯᱚᱱ, ᱩᱱᱠᱤᱱ ᱠᱤᱱ ᱦᱟᱯᱟᱞᱟᱦᱟ᱾ ᱟᱨ ᱚᱠᱟ ᱛᱟᱞᱟ ᱨᱮᱠᱤᱱ ᱦᱟᱯᱟᱞᱟᱦᱟ? ᱢᱟᱹᱡᱷᱤ ᱢᱚᱬᱮ ᱦᱚᱲ ᱛᱟᱞᱟ ᱨᱮᱠᱤᱱ ᱦᱟᱯᱟᱞᱟᱦᱟ᱾ ᱚᱱᱟᱛᱮ ᱱᱚᱣᱟ ᱫᱚᱠᱚ ᱢᱮᱛᱟᱜᱼᱟ ᱵᱟᱯᱟᱞᱟ᱾ ᱚᱱᱮ ᱡᱟᱦᱟᱸ ᱚᱨ ᱠᱮᱫᱮᱭᱟᱭ, ᱤᱛᱩᱫ ᱠᱮᱫᱮ ᱫᱚᱭ, ᱚᱱᱟ ᱫᱚ ᱚᱠᱚᱭ ᱢᱟᱹᱡᱷᱤ ᱢᱚᱬᱮ ᱦᱚᱲ ᱛᱟᱞᱟ, ᱠᱩᱲᱤ ᱚᱲᱟᱜ ᱢᱟᱹᱡᱷᱤ ᱢᱚᱬᱮ ᱦᱚᱲ ᱛᱟᱞᱟᱨᱮ ᱪᱮ ᱠᱚᱲᱟ ᱚᱲᱟᱜ ᱢᱟᱹᱡᱷᱤ ᱢᱚᱬᱮ ᱦᱚᱲ ᱛᱟᱞᱟᱨᱮ ᱦᱩᱭ ᱞᱮᱱᱟ? ᱚᱠᱚᱭ ᱛᱟᱞᱟ ᱨᱮᱦᱚᱸ ᱵᱟᱝᱟ᱾ ᱚᱠᱟ ᱦᱚᱨ ᱵᱤᱨ ᱨᱮ ᱦᱩᱭ ᱠᱚᱜᱼᱟ, ᱚᱠᱟ ᱡᱟᱛᱨᱟ ᱯᱟᱛᱟ ᱨᱮ ᱦᱩᱭ ᱠᱚᱜᱼᱟ, ᱮᱱᱛᱮ ᱨᱮᱦᱚᱸ ᱛᱮᱦᱮᱧ ᱡᱮᱦᱮᱛᱩ ᱥᱤᱠᱠᱷᱤᱛ ᱡᱩᱜᱽ ᱨᱤᱱ ᱦᱚᱲ ᱠᱟᱱᱟ ᱵᱚ, ᱩᱱᱤ ᱡᱩᱫᱤ ᱠᱮᱥᱟᱭ, ᱮᱱᱠᱷᱟᱱ ᱟᱵᱚᱭᱤᱡ ᱢᱤᱫ ᱦᱚᱲ ᱦᱟᱱᱟ ᱛᱷᱟᱱᱟ ᱛᱮ ᱪᱮ ᱤᱭᱟᱹ ᱛᱮ ᱪᱟᱞᱟᱜᱼᱟᱭ᱾ ᱚᱨ ᱤᱛᱩᱫ ᱵᱟᱯᱞᱟ ᱫᱚ ᱢᱟᱱᱟ ᱜᱮᱭᱟ, ᱯᱩᱨᱟᱹ ᱵᱚ ᱢᱮᱱ ᱢᱟ᱾ ᱟᱨ ᱡᱟᱦᱟᱸᱭ ᱦᱚᱸ ᱤᱛᱩᱫ ᱟᱠᱟᱫᱮᱭᱟ, ᱟᱞᱮ ᱥᱮᱫ ᱱᱟᱦᱟᱜ ᱠᱟᱛᱷᱟᱧ ᱞᱟᱹᱭᱮᱜᱼᱟ, ᱯᱩᱨᱟᱹ ᱱᱚᱣᱟ ᱫᱚᱞᱮ ᱵᱚᱱᱫ ᱩᱛᱟᱹᱨ ᱠᱮᱜᱼᱟ᱾ ᱚᱨᱛᱷᱟᱛ ᱤᱛᱩᱫ ᱠᱮᱫᱮᱭᱟᱢ ᱢᱟᱱᱮ ᱫᱷᱚᱯᱚᱲ ᱰᱟᱸᱰᱚ ᱢᱮᱭᱟᱞᱮ, ᱟᱨ ᱠᱩᱲᱤ ᱫᱚ ᱵᱟᱭ ᱪᱟᱞᱟᱜᱼᱟ, ᱠᱩᱲᱤ ᱫᱚᱭ ᱰᱟᱺᱜᱩᱣᱟᱹ ᱜᱮᱭᱟ᱾ ᱟᱨ ᱚᱱᱟ ᱫᱚ ᱚᱞ ᱛᱚᱞ ᱛᱮ ᱛᱟᱦᱮᱱᱟ, ᱱᱚᱝᱠᱟ ᱫᱚ ᱨᱚᱲ ᱜᱤᱰᱤ ᱠᱟᱫ ᱵᱚ ᱵᱟᱝᱟ᱾ ᱮᱱ ᱮᱱᱟᱝ ᱚᱱᱟ ᱠᱚ ᱵᱟᱹᱜᱤᱜᱼᱟ᱾ ᱤᱧᱟᱹᱜ ᱢᱮᱱ ᱨᱮᱭᱟᱜ ᱠᱟᱛᱷᱟ, ᱡᱟᱦᱟᱸ ᱵᱟᱹᱲᱤᱡᱟᱜ ᱚᱱᱟ ᱫᱚᱵᱚ ᱥᱟᱦᱟᱭᱟ, ᱡᱟᱦᱟᱸ ᱵᱮᱥᱟᱜ ᱚᱱᱟ ᱫᱚᱵᱚ ᱟᱯᱱᱟᱨᱟ᱾ ᱵᱩᱡᱷᱟᱹᱣ ᱠᱮᱜᱼᱟ ᱯᱮ? ᱛᱮᱦᱮᱧ ᱡᱟᱦᱟᱸ ᱱᱟᱦᱟᱜ ᱵᱟᱹᱲᱤᱡᱟᱜ ᱠᱚ ᱚᱨᱥᱚᱝ ᱵᱚᱞᱚᱱ ᱠᱟᱱ ᱫᱚ, ᱱᱚᱜᱼᱚᱭ ᱵᱟᱯᱞᱟ ᱠᱚᱨᱮ, ᱪᱮᱫ ᱵᱟᱯᱞᱟ ᱦᱤᱡᱩᱜ ᱠᱟᱱᱟ? ᱡᱟᱹᱥᱛᱤ ᱠᱟᱭᱛᱮ ᱟᱯᱮ ᱯᱮ ᱧᱮᱞᱟ, ᱥᱳᱥᱟᱞ ᱢᱤᱰᱤᱭᱟ ᱠᱚᱨᱮ ᱦᱚᱸ ᱪᱮ ᱵᱟᱠᱷᱟᱱ ᱱᱚᱝᱠᱟ ᱦᱚᱸ, ᱵᱟᱦᱟ ᱵᱟᱯᱞᱟ ᱢᱤᱫᱴᱮᱡ ᱦᱮᱡ ᱟᱠᱟᱱᱟ ᱪᱮ? ᱥᱮᱫᱟᱭ ᱱᱚᱝᱠᱟᱱᱟᱜ ᱦᱟᱲᱟᱢ ᱯᱩᱨᱩᱫᱷᱩᱞ ᱠᱚᱧ ᱠᱩᱞᱤ ᱠᱚᱣᱟ, ᱵᱟᱦᱟ ᱵᱟᱯᱞᱟ ᱟᱵᱚᱣᱟᱜ ᱛᱟᱦᱮᱸ ᱠᱟᱱᱟ? ᱵᱟᱭ ᱛᱟᱦᱮᱸ ᱠᱟᱱᱟ᱾ ᱪᱮᱠᱟᱛᱮ? ᱤᱧ ᱡᱟᱦᱟᱸ ᱛᱤᱱᱟᱹᱜ ᱯᱟᱛᱷᱟᱢ ᱯᱩᱛᱷᱤ ᱠᱚᱧ ᱯᱟᱲᱦᱟᱣ ᱟᱠᱟᱜᱼᱟ, ᱚᱨ ᱤᱛᱩᱫ ᱵᱟᱯᱞᱟ ᱠᱚᱫᱚ ᱠᱚ ᱚᱞ ᱟᱠᱟᱫ ᱨᱮᱦᱚᱸ ᱜᱮ ᱵᱟᱦᱟ ᱵᱟᱯᱞᱟ ᱫᱚ ᱚᱸᱰᱮ ᱫᱚ ᱵᱟᱹᱱᱩᱜ ᱟᱱᱟ᱾ ᱢᱮᱱᱠᱷᱟᱱ ᱛᱮᱦᱮᱧ ᱡᱩᱫᱤ ᱟᱢᱮᱢ ᱧᱮᱞᱟ ᱟᱹᱛᱩ ᱫᱤᱥᱚᱢ ᱨᱮ ᱵᱟ ᱥᱳᱥᱟᱞ ᱢᱤᱰᱤᱭᱟ ᱠᱚᱨᱮ ᱦᱚᱸ ᱵᱟᱦᱟ ᱵᱟᱯᱞᱟ ᱦᱮᱡ ᱟᱠᱟᱱᱟ, ᱮᱱᱠᱷᱟᱱ ᱱᱚᱣᱟ ᱫᱚ ᱟᱵᱚᱣᱟᱜ ᱠᱟᱱᱟ ᱪᱮ ᱵᱟᱝ ᱠᱟᱱᱟ ᱞᱟᱹᱭ ᱯᱮ? ᱮᱴᱟᱜ ᱦᱚᱲᱟᱜ ᱥᱚᱲᱚ ᱵᱚᱞᱚᱭᱮᱱᱟ᱾ ᱮᱴᱟᱜ ᱦᱚᱲᱟᱜ ᱥᱚᱲᱚ ᱵᱚᱞᱚᱭᱮᱱ ᱠᱷᱟᱱ ᱫᱚ ᱟᱵᱚ ᱫᱚᱠᱚ ᱢᱮᱱᱟ, ᱡᱟᱦᱟᱸᱭ ᱠᱤᱱ ᱵᱟᱹᱠᱤᱱ ᱵᱟᱦᱟ ᱥᱟᱦᱟ ᱠᱚᱜᱼᱟ ᱵᱟ ᱵᱟᱠᱚ ᱤᱛᱩᱫ ᱥᱤᱸᱫᱩᱨ ᱠᱚᱜᱼᱟ, ᱩᱱᱠᱩ ᱜᱚᱡ ᱜᱩᱨ ᱞᱮᱱᱠᱷᱟᱱ ᱵᱟᱦᱟ ᱨᱮ ᱚᱱᱟᱭ ᱥᱤᱸᱫᱩᱨᱟᱜᱼᱟ᱾ ᱠᱩᱲᱤ ᱡᱩᱫᱤ ᱜᱚᱡ ᱮᱱᱟᱭ, ᱮᱱᱠᱷᱟᱱ ᱚᱱᱟ ᱥᱤᱸᱫᱩᱨ ᱠᱟᱛᱮ ᱥᱩᱫ ᱨᱮ ᱨᱮᱵᱮᱫ ᱟᱭᱟ, ᱟᱨ ᱡᱩᱫᱤ ᱠᱚᱲᱟᱭ ᱜᱚᱡ ᱮᱱᱟ, ᱚᱱᱟ ᱵᱟᱦᱟ ᱨᱮ ᱥᱤᱸᱫᱩᱨ ᱠᱟᱛᱮ ᱞᱩᱛᱩᱨ ᱨᱮ ᱨᱮᱵᱮᱫ ᱟᱭᱟ᱾ ᱟᱵᱚ ᱫᱚ ᱜᱚᱡ ᱜᱩᱨ ᱦᱚᱲ ᱵᱟᱠᱷᱨᱟ ᱱᱚᱝᱠᱟᱱ ᱵᱟᱯᱞᱟ ᱫᱚ ᱛᱟᱦᱮᱸ ᱠᱟᱱᱟ ᱵᱟᱦᱟ᱾ ᱢᱮᱱᱠᱷᱟᱱ ᱛᱮᱦᱮᱧ ᱫᱚ ᱚᱠᱚᱭᱟᱜ ᱚᱨᱥᱚᱝ ᱪᱚ ᱵᱚᱞᱚᱭᱮᱱ, ᱡᱚᱛᱚ ᱵᱟᱯᱞᱟ ᱨᱮᱜᱮ, ᱫᱩᱣᱟᱹᱨ ᱤᱛᱩᱫ ᱥᱤᱸᱫᱩᱨ ᱵᱟᱯᱞᱟ ᱦᱩᱭᱮᱱ, ᱡᱟᱦᱟᱱ ᱵᱟᱯᱞᱟ ᱦᱩᱭᱮᱱ, ᱢᱟᱲᱟᱝ ᱫᱚ ᱵᱟᱦᱟ ᱢᱟᱞᱟ ᱠᱚ ᱟᱯᱨᱟᱣ ᱠᱟᱱᱟ᱾ ᱚᱱᱠᱟ ᱦᱩᱭᱩᱜ ᱠᱟᱱᱟ ᱪᱮ ᱵᱟᱝ? ᱮᱱᱠᱷᱟᱱ ᱱᱚᱜᱼᱚᱭ ᱡᱮ ᱟᱵᱚ ᱢᱟᱹᱡᱷᱤ ᱢᱚᱬᱮ ᱦᱚᱲ ᱠᱚ ᱢᱮᱱᱟᱜ ᱵᱚᱱ ᱛᱟᱞᱟᱨᱮ, ᱢᱮᱫ ᱥᱟᱢᱟᱝ ᱨᱮᱵᱚ ᱧᱮᱞᱮᱜᱼᱟ, ᱱᱚᱣᱟ ᱫᱚ ᱟᱵᱚ ᱫᱚ ᱵᱟᱵᱚ ᱧᱮᱞ ᱟᱠᱟᱫ ᱡᱮ ᱦᱟᱯᱲᱟᱢ ᱠᱚ ᱵᱟᱠᱚ ᱞᱟᱹᱭ ᱟᱠᱟᱫ ᱵᱚᱱᱟ, ᱚᱱᱟ ᱥᱚᱲᱚ ᱵᱚᱞᱚᱱ ᱠᱟᱱᱟ, ᱚᱱᱟ ᱟᱠᱚᱴ ᱞᱟᱹᱜᱤᱫ ᱫᱚ ᱟᱵᱚ ᱛᱤᱥ ᱨᱮᱦᱚᱸ ᱡᱟᱦᱟᱸ ᱟᱠᱚᱴᱚᱜᱼᱟ, ᱚᱱᱟᱧ ᱞᱟᱹᱭ ᱦᱚᱴᱚ ᱟᱯᱮᱭᱟ᱾ ᱤᱧ ᱟᱹᱛᱩ ᱨᱮ ᱡᱟᱦᱟᱸ ᱛᱤᱱ ᱨᱮ ᱢᱟᱹᱡᱷᱤ ᱵᱤᱱ ᱩᱱ ᱡᱚᱦᱚᱜ ᱦᱩᱭᱩᱜᱼᱟ ᱡᱮ ᱵᱟᱦᱟ ᱵᱟᱯᱞᱟ ᱫᱚ ᱢᱟᱱᱟ ᱜᱮᱭᱟ᱾ ᱠᱚᱲᱟᱭ ᱦᱤᱡᱩᱜ ᱫᱩᱣᱟᱹᱨ ᱤᱛᱩᱫ ᱛᱟᱭ, ᱵᱟᱭ ᱦᱤᱡᱩᱜ, ᱥᱟᱸᱜᱮ ᱵᱟᱹᱨᱭᱟᱹᱛ ᱠᱚᱫᱚ ᱠᱚᱲᱟ ᱫᱚ ᱵᱟᱠᱚ ᱪᱟᱞᱟᱜᱼᱟ, ᱮᱱᱦᱚᱸ ᱵᱟᱦᱟ ᱵᱟᱯᱞᱟ ᱫᱚ ᱵᱟᱭ ᱦᱩᱭᱩᱜᱼᱟ᱾ ᱡᱩᱫᱤ ᱱᱚᱣᱟ ᱩᱱ ᱨᱮᱵᱚ ᱛᱚᱯᱟᱜᱟ, ᱨᱚᱯᱚᱲ ᱛᱚᱯᱟᱜᱟ, ᱡᱟᱦᱟᱸ ᱛᱤᱱ ᱨᱮ ᱜᱚᱱᱯᱚᱱ ᱵᱚ ᱛᱚᱯᱟᱜᱮᱫ ᱡᱚᱦᱚᱜ, ᱮᱱᱠᱷᱟᱱ ᱱᱚᱣᱟ ᱦᱩᱭᱩᱜᱼᱟ? ᱵᱟᱭ ᱦᱩᱭᱩᱜᱼᱟ᱾ ᱢᱮᱱᱠᱷᱟᱱ ᱛᱮᱦᱮᱧ ᱚᱱᱟ ᱠᱟᱛᱷᱟ ᱡᱟᱦᱟᱸ ᱛᱤᱱ ᱨᱮ ᱵᱟᱯᱞᱟ ᱠᱟᱛᱷᱟ, ᱜᱚᱱᱯᱚᱱ ᱠᱟᱛᱷᱟ ᱛᱚᱯᱟᱜᱚᱜ ᱠᱟᱱᱟ, ᱱᱚᱣᱟ ᱠᱟᱛᱷᱟ ᱫᱚ ᱚᱠᱚᱭ ᱦᱚᱸ ᱵᱟᱠᱚ ᱨᱚᱲᱮᱜᱼᱟ᱾ ᱮᱱᱠᱷᱟᱱ ᱫᱚ ᱚᱱᱟ ᱴᱷᱤᱠ ᱵᱟᱯᱞᱟ ᱦᱤᱞᱳᱜ ᱤᱧ ᱤᱧᱟᱹᱜ ᱠᱟᱛᱷᱟᱧ ᱞᱟᱹᱭ ᱟᱯᱮᱭᱟ, ᱴᱷᱤᱠ ᱵᱟᱯᱞᱟ ᱦᱤᱞᱳᱜ ᱠᱚ ᱢᱮᱛᱟ ᱞᱮ ᱠᱟᱱᱟ, "ᱵᱷᱟᱹᱭ, ᱵᱟᱦᱟ ᱫᱚᱨᱠᱟᱨ᱾" ᱤᱧ ᱢᱟ ᱵᱟᱹᱧ ᱵᱟᱲᱟᱭᱟ᱾ ᱮᱠᱵᱟᱨ ᱜᱟᱨᱰᱤᱭᱟᱱ ᱠᱟᱛᱮᱧ ᱥᱮᱱ ᱟᱠᱟᱱᱟ᱾ ᱚᱱᱟ ᱵᱷᱚᱫᱨᱚᱠ ᱵᱟᱡᱟᱨ ᱠᱷᱚᱱ, ᱟᱯᱱᱟᱨ ᱫᱚ ᱵᱷᱚᱫᱨᱚᱠ ᱵᱟᱡᱟᱨ ᱮᱢ ᱧᱮᱞ ᱟᱠᱟᱫᱼᱟ, ᱚᱠᱟ ᱥᱮᱫ ᱨᱮ ᱵᱟᱦᱟ ᱠᱚ ᱫᱚᱠᱟᱱ ᱟᱠᱟᱫᱼᱟ? ᱢᱟᱱᱮ 2 ᱜᱷᱚᱱᱴᱟ ᱫᱟᱬᱟ ᱵᱟᱲᱟ ᱠᱟᱛᱮᱧ ᱟᱹᱜᱩᱭᱮᱫᱼᱟ, ᱮᱱᱠᱷᱟᱱ ᱛᱤᱱᱟᱹᱜ ᱵᱤᱞᱚᱢ ᱮᱱᱟ ᱵᱟᱲᱟᱭ ᱠᱟᱜ ᱯᱮ᱾ ᱱᱚᱣᱟ ᱫᱚ ᱤᱧ ᱱᱤᱡᱮᱧ ᱵᱟᱲᱟᱭ ᱟᱠᱟᱫ ᱛᱤᱧ ᱵᱩᱡᱷᱟᱹᱣᱮᱫᱼᱟ᱾ ᱱᱚᱣᱟ ᱢᱟ ᱟᱞᱮ ᱥᱟᱶᱛᱟ ᱨᱮᱭᱟᱜ ᱜᱮ ᱵᱟᱝ ᱠᱟᱱᱟ, ᱟᱨᱦᱚᱸ ᱦᱟᱱᱟ ᱵᱟᱡᱟᱨ ᱠᱷᱚᱱ ᱵᱟᱦᱟ ᱢᱟᱞᱟ ᱠᱤᱨᱤᱧ ᱠᱟᱛᱮᱧ ᱦᱤᱡᱩᱜᱼᱟ᱾ ᱦᱮᱸ? ᱱᱚᱣᱟ ᱢᱟᱱᱮ ᱮᱴᱟᱜ ᱡᱟᱹᱛᱤᱭᱟᱜ ᱵᱟ ᱮᱴᱟᱜ ᱥᱟᱶᱛᱟ ᱨᱮᱭᱟᱜ ᱟᱵᱚ ᱥᱟᱶᱛᱟ ᱛᱮ ᱱᱚᱣᱟ ᱥᱚᱲᱚ ᱵᱚᱞᱚᱭᱮᱱᱟ᱾ ᱟᱨ ᱱᱚᱣᱟ ᱟᱱᱟᱴ ᱜᱮᱭᱟ, ᱡᱚᱛᱚ ᱦᱚᱲ ᱞᱟᱹᱜᱤᱫ ᱫᱚ ᱵᱟᱭ ᱥᱚᱢᱵᱷᱚᱵᱟ᱾ ᱨᱮᱸᱜᱮᱡ ᱚᱨᱮᱡ ᱢᱮᱱᱟᱜ ᱠᱚᱣᱟ, ᱠᱤᱥᱟᱹᱬ ᱦᱚᱲ ᱞᱟᱹᱜᱤᱫ ᱫᱚ ᱦᱳᱭᱛᱳ ᱥᱚᱢᱵᱷᱚᱵ ᱜᱮᱭᱟ᱾ ᱡᱟᱦᱟᱸᱭ ᱠᱚᱣᱟᱜ ᱜᱟᱹᱰᱤ ᱜᱷᱚᱲᱟ ᱢᱮᱱᱟᱜ ᱦᱚᱸ ᱪᱟᱞᱟᱣ ᱜᱚᱫ ᱮᱱᱟ ᱵᱟᱹᱨᱯᱟᱫᱟ ᱠᱷᱚᱱᱮ ᱠᱤᱨᱤᱧ ᱟᱹᱜᱩ ᱜᱚᱫᱟ᱾ ᱡᱟᱦᱟᱸᱭ ᱨᱮᱸᱜᱮᱡ ᱚᱨᱮᱡ ᱦᱚᱲ, ᱩᱱᱠᱩ ᱞᱟᱹᱜᱤᱫ ᱫᱚ ᱵᱟᱭ ᱥᱚᱢᱵᱷᱚᱵᱟ᱾ ᱛᱮᱬᱩ ᱚᱠᱟ ᱵᱟᱝ ᱠᱟᱱᱟ ᱟᱵᱚᱣᱟᱜ ᱥᱟᱶᱛᱟ ᱨᱮᱭᱟᱜ, ᱚᱱᱟ ᱵᱟᱹᱭ ᱵᱟᱹᱭ ᱛᱮᱵᱚ ᱟᱠᱚᱴᱟ᱾ ᱢᱤᱫ ᱫᱷᱟᱣ ᱫᱚ ᱵᱟᱭ ᱟᱠᱚᱴᱚᱜᱼᱟ, ᱵᱟᱹᱭ ᱵᱟᱹᱭ ᱛᱮᱵᱚ ᱟᱠᱚᱴᱟ ᱵᱟ ᱫᱟᱨᱟᱢ ᱫᱚᱦᱚᱭᱟ᱾ ᱚᱱᱠᱟᱜᱮ ᱱᱚᱜᱼᱚᱭ ᱡᱟᱦᱟᱸ ᱱᱚᱣᱟ ᱴᱚᱴᱷᱟ ᱨᱮ ᱡᱟᱦᱟᱸᱧ ᱵᱟᱲᱟᱭᱟ, ᱵᱟᱯᱞᱟ ᱨᱮ ᱵᱮᱥ ᱵᱟᱯᱞᱟ ᱛᱟᱭ, ᱢᱟᱱᱮ ᱜᱟᱞᱢᱟᱨᱟᱣ ᱴᱷᱤᱠᱟᱜ ᱛᱟᱭ, ᱢᱟᱱᱮ ᱢᱟᱹᱡᱷᱤ ᱢᱚᱬᱮ ᱦᱚᱲ ᱦᱟᱱᱛᱮ ᱚᱨᱟ ᱵᱚᱨᱟ ᱦᱟᱱᱛᱮ ᱦᱩᱭᱩᱜ ᱨᱮᱦᱚᱸ ᱢᱟᱨᱟᱝ ᱵᱟᱯᱞᱟ ᱛᱟᱭ, ᱫᱩᱣᱟᱹᱨ ᱤᱛᱩᱫ ᱥᱤᱸᱫᱩᱨ ᱛᱟᱭ, ᱢᱟᱹᱡᱷᱤ ᱢᱟᱹᱰᱞᱟᱹ ᱯᱮ ᱡᱚᱢᱟ᱾ ᱢᱟᱹᱡᱷᱤ ᱢᱟᱹᱰᱞᱟᱹ ᱤᱫᱤ ᱦᱩᱭᱩᱜᱼᱟ ᱪᱮ? ᱦᱩᱭᱩᱜᱼᱟ ᱪᱮ? ᱠᱤᱱᱛᱩ ᱮᱴᱟᱜ ᱴᱚᱴᱷᱟ ᱨᱮ ᱡᱩᱫᱤᱢ ᱧᱮᱞᱟ, ᱚᱱᱟ ᱡᱤᱱᱤᱥ ᱫᱚ ᱵᱟᱹᱱᱩᱜ ᱟᱱᱟ, ᱵᱟᱹᱱᱩᱜ ᱟᱱᱟ᱾ ᱮᱴᱟᱜ ᱴᱚᱴᱷᱟ ᱡᱩᱫᱤ ᱟᱹᱵᱤᱱ ᱵᱮᱝᱜᱚᱞ ᱥᱮᱫ ᱵᱤᱱ ᱪᱟᱞᱟᱜᱼᱟ ᱪᱮ ᱡᱷᱟᱲᱠᱷᱚᱸᱰ ᱥᱮᱫ ᱵᱤᱱ ᱪᱟᱞᱟᱜᱼᱟ, ᱦᱟᱱᱟ ᱨᱟᱭᱨᱚᱝᱯᱩᱨ ᱥᱮᱫ ᱦᱚᱸ, ᱚᱱᱟ ᱡᱤᱱᱤᱥ ᱫᱚ ᱵᱟᱹᱱᱩᱜ ᱟᱱᱟ᱾ ᱚᱱᱟ ᱫᱚ ᱪᱮᱫ ᱠᱟᱱᱟ? ᱢᱟᱹᱱ ᱦᱟᱹᱱ ᱮᱱ ᱠᱷᱟᱹᱛᱤᱨ᱾ ᱚᱠᱚᱭᱟᱜ? ᱢᱟᱹᱡᱷᱤᱭᱟᱜ ᱢᱟᱹᱱ ᱦᱟᱹᱱ ᱮᱱ ᱠᱷᱟᱹᱛᱤᱨ ᱚᱱᱟ ᱫᱚ ᱢᱟᱹᱡᱷᱤ ᱢᱟᱹᱰᱞᱟᱹ ᱫᱚ ᱵᱟᱝᱟ, ᱚᱱᱟ ᱫᱚ ᱪᱮᱫ ᱯᱮ ᱠᱚᱠᱚᱭ ᱠᱟᱱᱟ? ᱢᱟᱱᱟᱜ᱾ ᱢᱟᱹᱱ ᱛᱟᱭ ᱦᱟᱹᱱ ᱟᱠᱟᱱ ᱠᱷᱟᱹᱛᱤᱨ ᱛᱮ ᱩᱱᱤ ᱫᱚ ᱢᱟᱱᱟᱜ ᱮ ᱠᱚᱠᱚᱭ ᱠᱟᱱᱟ᱾ ᱚᱠᱚᱭ ᱢᱟᱹᱡᱷᱤ? ᱡᱟᱦᱟᱸᱭ ᱢᱟᱹᱡᱷᱤ ᱦᱚᱯᱚᱱ ᱮᱨᱟᱢ ᱤᱛᱩᱫ ᱠᱮᱫᱮ ᱫᱚ ᱵᱟ ᱚᱨ ᱠᱮᱫᱮ ᱫᱚ, ᱚᱱᱟ ᱨᱤᱧ ᱢᱮᱱ ᱠᱮᱫ, ᱚᱱᱟ ᱛᱮᱜᱮ ᱢᱟᱱᱟ ᱜᱮᱭᱟ ᱢᱮᱱᱛᱮ, ᱚᱱᱮ ᱚᱱᱟ ᱠᱷᱟᱹᱛᱤᱨ ᱛᱮ ᱚᱱᱟ ᱫᱚᱭ ᱠᱚᱠᱚᱭ ᱠᱟᱱᱟ᱾ ᱡᱚᱠᱷᱚᱱ ᱱᱚᱰᱮ ᱢᱟ ᱵᱟᱱᱟᱨ ᱢᱟᱹᱡᱷᱤ ᱠᱤᱱ ᱜᱟᱞᱢᱟᱨᱟᱣ ᱯᱚᱴᱟ ᱠᱟᱛᱮ, ᱚᱨᱟ ᱵᱚᱨᱟ ᱠᱟᱛᱮ ᱠᱚ ᱯᱟᱞᱢᱟᱜ ᱠᱟᱱᱟ, ᱟᱨᱦᱚᱸ ᱚᱠᱟ ᱨᱮᱫᱚ ᱦᱟᱹᱱ ᱮᱱᱟᱭ? ᱚᱠᱟ ᱨᱮᱫᱚ ᱚᱠᱚᱭ ᱢᱟᱹᱡᱷᱤ ᱦᱟᱹᱱ ᱮᱱᱟᱭ? ᱛᱮᱬᱩ ᱱᱚᱝᱠᱟᱱᱟᱜ ᱡᱟᱦᱟᱸ ᱛᱟᱵᱚ ᱢᱮᱱᱟᱜ ᱫᱚ, ᱱᱚᱣᱟ ᱵᱩᱡᱷᱟᱹᱜ ᱢᱟ ᱡᱮ ᱱᱚᱣᱟ ᱡᱤᱱᱤᱥ ᱫᱚ ᱯᱟᱞᱮ ᱚᱠᱟᱨᱮ ᱪᱚ ᱚᱠᱟᱨᱮ ᱵᱟᱹᱲᱤᱡᱚᱜ ᱠᱟᱱ ᱜᱮᱭᱟ᱾ ᱯᱚᱴᱟᱣ ᱠᱟᱛᱮ ᱡᱮᱛᱮ ᱵᱮᱲᱮ ᱵᱚ ᱢᱟᱹᱡᱷᱤ ᱢᱟᱹᱱᱰᱟᱹᱞᱟᱹ ᱠᱚᱵᱚ ᱪᱟᱯᱟᱞ ᱠᱟᱱᱟ, ᱢᱟᱹᱱ ᱥᱟᱞᱟᱜ ᱛᱮ ᱚᱱᱟ ᱡᱟᱦᱟᱸ ᱜᱚᱱᱯᱚᱱ ᱠᱚᱵᱚ ᱮᱯᱮᱢ ᱠᱟᱱᱟ, ᱚᱸᱰᱮ ᱢᱟ ᱦᱟᱹᱱ ᱢᱟ ᱵᱟᱹᱱᱩᱜ ᱟᱱᱟ ᱚᱠᱚᱭᱟᱜ ᱦᱚᱸ᱾ ᱠᱤᱛᱟᱹ ᱯᱟᱹᱴᱭᱟᱹ ᱨᱮᱵᱚ ᱫᱩᱲᱩᱵ ᱟᱠᱟᱱᱟ, ᱫᱷᱚᱨᱚᱢ ᱞᱚᱴᱟ ᱫᱟᱜ ᱵᱚ ᱫᱚᱲᱚᱢ ᱟᱠᱟᱜᱼᱟ, ᱟᱨᱦᱚᱸ ᱚᱠᱟᱨᱮ ᱦᱟᱹᱱ ᱮᱱᱟ? ᱤᱠᱷᱟᱹᱱ ᱵᱚᱦᱲᱮ ᱵᱚ ᱢᱮᱛᱟ ᱠᱚ ᱠᱟᱱᱟ᱾ ᱩᱱᱤ ᱚᱠᱟ ᱵᱟᱦᱨᱮ ᱠᱷᱚᱱᱮ ᱦᱮᱡ ᱠᱚᱜᱼᱟ, ᱚᱠᱟ ᱢᱟᱱᱮ ᱜᱷᱟᱹᱴᱤ ᱦᱟᱱᱟ ᱯᱟᱥᱴᱟ ᱠᱷᱚᱱ, ᱵᱟᱠᱷᱟᱱ ᱠᱤᱧᱡᱷᱤᱨ ᱠᱷᱚᱱᱮ ᱦᱮᱡ ᱠᱚᱜᱼᱟ, ᱢᱟ ᱤᱛᱩᱫ ᱧᱚᱜᱮ ᱢᱮ, ᱵᱟᱠᱷᱟᱱ ᱚᱨ ᱧᱚᱜᱮ ᱢᱮ᱾ ᱱᱚᱣᱟ ᱜᱮ ᱴᱷᱤᱠ ᱦᱩᱭᱩᱜ ᱠᱟᱱᱟ? ᱱᱚᱣᱟ ᱫᱚ ᱴᱷᱤᱠ ᱫᱚ ᱵᱟᱭ ᱦᱩᱭᱩᱜ ᱠᱟᱱᱟ᱾ ᱢᱟᱱᱮ ᱵᱚᱦᱲᱮᱢ ᱚᱨ ᱦᱚᱪᱚᱭᱮ ᱠᱟᱱᱟ ᱟᱨ, ᱦᱮᱸ, ᱟᱨᱮᱢ ᱟᱹᱫᱟᱹᱭᱮ ᱠᱟᱱᱟ᱾ ᱱᱚᱣᱟ ᱫᱚ ᱴᱷᱤᱠ ᱡᱤᱱᱤᱥ ᱵᱟᱝ ᱦᱩᱭᱩᱜ ᱠᱟᱱᱟ᱾ ᱟᱯᱮ ᱵᱤᱪᱟᱹᱨ ᱯᱮ, ᱵᱟᱠᱷᱟᱱ ᱯᱮ ᱢᱮᱱᱟ ᱩᱱᱤ ᱦᱮᱡ ᱞᱮᱱᱟᱭ ᱥᱟᱱᱛᱟᱲ ᱠᱤᱧᱡᱷᱤᱨ ᱠᱷᱚᱱᱟᱜ, ᱱᱚᱣᱟ ᱠᱟᱛᱷᱟᱭ ᱢᱮᱱᱮᱜᱼᱟ᱾ ᱚᱱᱠᱟᱱᱟᱜ ᱫᱚ ᱵᱟᱝ ᱠᱟᱱᱟ᱾ ᱱᱚᱣᱟ ᱫᱚ ᱡᱟᱦᱟᱸ ᱵᱟᱨᱭᱟ ᱯᱟᱥᱴᱟ ᱢᱟᱹᱡᱷᱤ ᱢᱚᱬᱮ ᱦᱚᱲ ᱟᱱᱛᱮ ᱡᱟᱦᱟᱸ ᱠᱟᱛᱷᱟ ᱠᱤᱱ ᱜᱚᱞᱟᱴ ᱠᱟᱜᱼᱟ, ᱚᱠᱚᱭᱟᱜ ᱦᱚᱸ ᱱᱚᱰᱮ ᱫᱚ ᱢᱟᱹᱱ ᱫᱚ ᱵᱟᱭ ᱦᱟᱹᱱᱩᱜ ᱠᱟᱱᱟ᱾ ᱛᱮᱬᱩ ᱱᱚᱣᱟ ᱠᱚ ᱵᱟᱹᱭ ᱵᱟᱹᱭ ᱛᱮ ᱥᱚᱢᱟᱫᱷᱟᱱ ᱥᱩᱛᱨᱚ ᱛᱮ ᱟᱹᱜᱩᱭ ᱢᱟ, ᱱᱚᱣᱟ ᱠᱚ ᱥᱟᱦᱟᱭ ᱢᱟ᱾ ᱵᱟᱯᱞᱟ ᱠᱟᱛᱷᱟ ᱠᱚ ᱱᱮ ᱱᱤᱱᱟᱹᱜ ᱫᱷᱟᱨᱟ ᱜᱤᱧ ᱞᱟᱹᱭᱟ᱾ ᱟᱨ ᱵᱷᱟᱸᱰᱟᱱ ᱠᱟᱛᱷᱟ ᱠᱚ ᱦᱚᱸ ᱱᱟᱜ ᱵᱚ ᱜᱟᱞᱢᱟᱨᱟᱜ ᱠᱟᱱ ᱜᱮᱭᱟ᱾ ᱚᱱᱟ ᱛᱤᱱᱟᱹᱜ ᱫᱤᱱ ᱨᱮ ᱟᱯᱮ ᱫᱚᱵᱚ ᱵᱷᱟᱸᱰᱟᱱᱚᱜ ᱠᱟᱱᱟ? ᱱᱚᱛᱮ ᱴᱷᱤᱠ ᱫᱚ ᱵᱟᱝ ᱛᱮ ᱥᱮᱨᱢᱟ᱾ ᱡᱩᱛ ᱠᱟᱱ ᱜᱮᱭᱟ᱾ ᱡᱩᱫᱤ ᱵᱟᱢ ᱵᱷᱟᱸᱰᱟᱱᱚᱜᱼᱟ, ᱮᱱᱠᱷᱟᱱ ᱪᱮᱫ ᱪᱮᱫ ᱟᱱᱟᱴ ᱢᱮᱱᱟᱜᱼᱟ ᱚᱱᱟ ᱵᱟᱲᱟᱭ ᱢᱟ᱾ ᱡᱮ ᱩᱱᱤ ᱫᱚ ᱥᱚᱢᱟᱡᱽ ᱨᱮᱫᱚ ᱯᱩᱨᱟᱹ ᱥᱤᱠᱨᱤᱛᱤ ᱫᱚ ᱵᱟᱭ ᱧᱟᱢ ᱟᱠᱟᱫᱼᱟ᱾ ᱪᱮᱠᱟᱛᱮ? ᱩᱱᱤ ᱡᱚᱲ ᱚᱡᱚᱜ ᱵᱟᱭ ᱜᱟᱱᱚᱜᱼᱟ᱾ ᱜᱟᱱᱚᱜ ᱠᱟᱱᱟᱭ? ᱪᱮ ᱟᱨ ᱡᱟᱦᱟᱸ ᱥᱟᱶᱛᱟ ᱠᱟᱹᱢᱤ ᱨᱮ ᱵᱟᱭ ᱜᱟᱱᱚᱜ ᱠᱟᱱᱟ᱾ ᱟᱨ ᱟᱠᱚ ᱡᱟᱹᱛᱤ ᱜᱩᱥᱴᱤ ᱨᱮᱦᱚᱸ ᱡᱟᱦᱟᱸ ᱱᱟᱦᱟᱜ ᱟᱵᱜᱮ ᱵᱚᱸᱜᱟ ᱠᱚ ᱢᱮᱱᱟᱜ ᱫᱚ, ᱴᱟᱺᱰᱤ ᱵᱚᱸᱜᱟ ᱠᱚ, ᱜᱚᱲᱟ ᱵᱚᱸᱜᱟ ᱠᱚ, ᱟᱨ ᱪᱮᱫ ᱵᱚᱸᱜᱟ ᱠᱚ, ᱩᱱᱤ ᱚᱸᱰᱮ ᱫᱩᱲᱩᱵ ᱛᱤᱸᱜᱩᱱ ᱵᱟᱭ ᱜᱟᱱᱚᱜ ᱠᱟᱱᱟ᱾ ᱚᱨᱛᱷᱟᱛ ᱱᱟᱥᱮᱱᱟᱜ ᱫᱚ ᱯᱟᱞᱮ ᱡᱟᱜ ᱡᱚᱴᱮᱡ ᱢᱮᱱᱟᱜ ᱜᱮᱭᱟ ᱵᱟ ᱥᱚ ᱥᱤᱬᱤᱡ ᱟᱡ ᱴᱷᱮᱱ ᱢᱮᱱᱟᱜ ᱜᱮᱭᱟ, ᱚᱱᱟ ᱛᱮᱜᱮ ᱥᱮ ᱵᱟᱭ ᱜᱟᱱᱚᱜ ᱠᱟᱱᱟ᱾ ᱮᱱᱠᱷᱟᱱ ᱛᱤᱱᱟᱹᱜ ᱫᱤᱱᱮ ᱛᱟᱦᱮᱱᱟ ᱥᱚ ᱥᱤᱬᱤᱡ? ᱛᱮᱦᱮᱧ ᱱᱚᱣᱟ ᱩᱭᱦᱟᱹᱨᱚᱜ ᱢᱟ᱾ ᱱᱚᱣᱟ ᱫᱚ ᱛᱤᱱᱟᱹᱜ ᱞᱚᱜᱚᱱ ᱯᱮ ᱫᱟᱲᱮᱭᱟᱜᱼᱟ᱾ ᱤᱧᱟᱹᱜ ᱢᱮᱱ ᱚᱱᱠᱟ ᱫᱚ ᱵᱟᱹᱧ ᱢᱮᱱᱮᱜᱼᱟ, ᱥᱟᱶᱛᱟ ᱨᱮᱫᱚ ᱱᱤᱦᱟᱹᱛᱤ ᱢᱤᱫ ᱪᱟᱸᱫᱚ ᱫᱚ ᱫᱚᱨᱠᱟᱨ ᱜᱮᱭᱟ᱾ ᱪᱤᱠᱟᱹᱛᱮ? ᱱᱮᱣᱛᱟ ᱵᱟᱨᱛᱮᱜᱼᱟ ᱠᱚ, ᱦᱮᱸ, ᱢᱟᱱᱮ ᱵᱟᱞᱟ ᱵᱚᱱᱫᱷᱩ ᱠᱚ, ᱯᱮᱲᱟ ᱯᱩᱨᱵᱷᱩ ᱠᱚᱠᱚ ᱱᱮᱣᱛᱟ ᱵᱟᱨᱛᱮᱜᱼᱟ, ᱚᱱᱟ ᱞᱟᱹᱜᱤᱫ ᱥᱚᱢᱚᱭ ᱫᱚᱨᱠᱟᱨ᱾ ᱫᱟᱲᱮᱭᱟᱜ ᱠᱷᱟᱱ ᱯᱮ, ᱚᱱᱟ ᱥᱟᱯᱷᱟ ᱫᱚᱨᱠᱟᱨ ᱠᱟᱱᱟ᱾ ᱟᱨ ᱯᱟᱹᱦᱤᱞ ᱫᱚ ᱱᱚᱣᱟ ᱠᱷᱟᱹᱛᱤᱨ ᱛᱮ ᱵᱟᱝ ᱦᱩᱭᱩᱜ ᱠᱟᱱ ᱛᱟᱦᱮᱸᱫ, ᱟᱹᱰᱤ ᱨᱮᱸᱜᱮᱡ ᱵᱚ ᱛᱟᱦᱮᱸ ᱠᱟᱱ ᱛᱟᱦᱮᱸᱫ᱾ ᱚᱱᱟ ᱡᱚᱠᱷᱚᱱ ᱵᱟᱢ ᱠᱩᱲᱟᱹᱣᱟ, ᱢᱟᱱᱮ ᱪᱟᱥᱵᱟᱥ ᱵᱟᱢ ᱩᱴᱷᱟᱹᱣᱟ, ᱵᱟᱭ ᱠᱩᱲᱟᱹᱣᱟ, ᱩᱱ ᱵᱷᱳᱨ ᱫᱚ ᱚᱱᱟ ᱵᱷᱟᱸᱰᱟᱱ ᱠᱟᱹᱢᱤ ᱫᱚ ᱵᱟᱝ ᱦᱩᱭᱩᱜ ᱠᱟᱱ ᱛᱟᱦᱮᱸᱫ᱾ ᱚᱱᱟᱛᱮ ᱪᱟᱥᱵᱟᱥ ᱩᱴᱷᱟᱹᱣ ᱯᱚᱨᱮ, ᱥᱟᱠᱨᱟᱛ ᱠᱚ ᱯᱟᱨᱟᱵᱮᱱ ᱯᱚᱨᱮ, ᱥᱟᱠᱨᱟᱛ ᱵᱟᱥᱠᱮ ᱠᱚ ᱵᱷᱟᱸᱰᱟᱱᱚᱜ ᱠᱟᱱ ᱛᱟᱦᱮᱸᱫ᱾ ᱛᱮᱦᱮᱧ ᱫᱚ ᱚᱱᱟ ᱡᱤᱱᱤᱥ ᱢᱮᱱᱟᱜᱼᱟ? ᱨᱮᱸᱜᱮᱡ ᱢᱮᱱᱟᱜᱼᱟ ᱚᱠᱚᱭ ᱴᱷᱮᱱ? ᱚᱠᱚᱭ ᱴᱷᱮᱱ ᱦᱚᱸ ᱨᱮᱸᱜᱮᱡ ᱵᱟᱝ᱾ ᱟᱨ ᱡᱮᱦᱮᱛᱩ ᱡᱟᱹᱛᱤ ᱡᱩᱢᱤᱫᱚᱜ ᱮ ᱠᱷᱚᱡᱚᱜ ᱠᱟᱱᱟ, ᱮᱴᱟᱜ ᱡᱟᱹᱛ ᱠᱚ ᱞᱮᱠᱟ ᱵᱟ ᱮᱴᱟᱜ ᱫᱷᱚᱨᱚᱢᱟᱱ ᱦᱚᱲ ᱞᱮᱠᱟ ᱜᱚᱲᱚ ᱜᱚᱯᱚᱲᱚ ᱟᱛᱮ ᱨᱮᱦᱚᱸ ᱩᱱᱤᱭᱟᱜ ᱵᱷᱟᱸᱰᱟᱱ ᱠᱟᱹᱢᱤ ᱵᱚ ᱛᱚᱨᱟᱣᱟ᱾ ᱟᱨ ᱡᱟᱦᱟᱸ ᱯᱟᱹᱦᱤᱞᱟᱜ ᱛᱟᱵᱚ ᱯᱚᱦᱚᱴ ᱢᱮᱱᱟᱜ ᱫᱚ, ᱮᱭᱟ ᱦᱟᱺᱰᱤ ᱵᱟᱭ ᱮᱢᱚᱜ ᱠᱟᱱᱟ, ᱡᱚᱢ ᱵᱟᱭ ᱮᱢᱚᱜ ᱠᱟᱱᱟ, ᱵᱟᱵᱚ ᱜᱚᱲᱚ ᱟᱭᱟ, ᱱᱚᱝᱠᱟ ᱠᱷᱟᱱ ᱫᱚ ᱥᱟᱶᱛᱟ ᱛᱤᱥ ᱦᱚᱸ ᱵᱟᱭ ᱡᱩᱢᱤᱫ ᱫᱟᱲᱮᱭᱟᱜᱼᱟ᱾ ᱠᱟᱛᱷᱟ ᱯᱮ ᱵᱩᱡᱷᱟᱹᱣᱮᱫᱼᱟ ᱟᱭᱳ ᱦᱚᱲ ᱠᱚ? ᱛᱮᱬᱩ ᱤᱧᱟᱹᱜ ᱢᱮᱱ, ᱡᱟᱦᱟᱸᱭᱟᱜ ᱚᱥᱩᱵᱤᱫᱷᱟ ᱦᱩᱭ ᱟᱠᱟᱱᱟ, ᱪᱷᱩᱛ ᱮᱱ, ᱪᱷᱟᱹᱴᱭᱟᱹᱨ ᱮᱱ, ᱵᱟᱯᱞᱟ ᱮᱱ, ᱵᱷᱟᱸᱰᱟᱱ ᱮᱱ, ᱨᱟᱹᱥᱠᱟᱹ ᱥᱮᱛᱞᱮᱫ ᱵᱚ ᱜᱚᱲᱚᱣᱟᱭᱟ ᱟᱨ ᱚᱱᱟ ᱠᱟᱹᱢᱤ ᱵᱚ ᱛᱚᱨᱟᱣ ᱠᱟᱜ᱾ ᱮᱱᱠᱷᱟᱱ ᱟᱵᱚ ᱥᱟᱶᱛᱟ ᱢᱤᱫᱴᱟᱝ ᱤᱭᱩᱱᱤᱴ ᱛᱮ ᱦᱤᱡᱩᱜᱼᱟ, ᱡᱩᱢᱤᱫ ᱛᱮ ᱦᱤᱡᱩᱜᱼᱟ᱾